ᱴᱷᱤᱠ ᱜᱮᱭᱟ, ᱧᱮᱞ ᱦᱩᱭᱩᱜᱼᱟ ᱱᱟᱦᱟᱜ ᱛᱤᱥ ᱠᱚ ᱟᱹᱜᱩ ᱦᱚᱴᱚ ᱠᱟᱭ ᱠᱟᱱᱟ ᱥᱮ ᱵᱟᱝᱟ᱾ ᱛᱟᱨᱯᱚᱨᱮ ᱤᱧ ᱫᱚ ᱠᱟᱹᱢᱤᱧ ᱥᱮᱱ ᱮᱱᱟ ᱟᱱᱫᱷᱨᱚ ᱯᱨᱚᱫᱮᱥ᱾ ᱯᱟᱠᱷᱟᱯᱟᱠᱷᱤ ᱠᱟᱹᱢᱤ ᱥᱮᱱ ᱠᱟᱛᱮ 8 ᱢᱟᱹᱦᱱᱟᱹ ᱜᱟᱱ ᱦᱩᱭᱩᱜᱼᱟ, ᱩᱱ ᱡᱚᱠᱷᱚᱱ ᱚᱲᱟᱜ ᱠᱷᱚᱱ ᱤᱧ ᱛᱮᱧᱟᱝ ᱮ ᱯᱷᱳᱱᱮᱜᱼᱟ ᱡᱮ ᱱᱚᱝᱠᱟ ᱱᱚᱝᱠᱟ ᱠᱟᱛᱷᱟ, ᱵᱟᱹᱦᱩ ᱠᱚ ᱟᱹᱜᱩ ᱦᱚᱴᱚ ᱟᱠᱟᱫᱮᱭᱟ᱾ ᱛᱚ ᱢᱮᱛᱟᱣ ᱠᱟᱹᱱᱟᱹᱧ, ᱩᱱᱟᱹᱜ ᱫᱤᱱᱮ ᱛᱟᱦᱮᱸᱭᱮᱱᱟ ᱟᱨ ᱱᱤᱛᱚᱝ ᱟᱯᱮ ᱯᱮ ᱟᱹᱜᱩ ᱦᱚᱴᱚ ᱠᱟᱫᱮᱭᱟ ᱠᱚ, ᱦᱚᱴᱟᱛ ᱫᱚᱦᱚᱭ ᱠᱟᱱᱟ ᱯᱮ, ᱪᱮᱫ ᱨᱤᱡᱮᱱ ᱠᱷᱟᱹᱛᱤᱨ ᱟᱞᱚᱯᱮ ᱫᱚᱦᱚᱭᱮᱭᱟ? ᱟᱠᱚ ᱢᱟᱠᱚ ᱞᱟᱹᱭ ᱠᱮᱫ, ᱤᱧ ᱢᱟ ᱵᱟᱹᱧ ᱟᱹᱥᱩᱞ ᱫᱟᱲᱮᱭᱟᱭᱟ, ᱡᱟᱦᱟᱱᱟᱜ ᱡᱤᱱᱤᱥ ᱜᱮ ᱥᱟᱦᱟᱱ ᱯᱟᱲᱟᱜ ᱵᱟᱹᱧ ᱵᱟᱲᱟᱭᱟ, ᱦᱟᱱᱟ ᱱᱟᱣᱟ ᱡᱤᱱᱤᱥ᱾ ᱛᱚ ᱱᱤᱛᱚᱝ ᱫᱚ ᱱᱟᱦᱟᱜ ᱪᱮᱫ ᱛᱮ ᱱᱟᱦᱟᱜ ᱤᱧ ᱟᱹᱥᱩᱞᱮᱭᱟ? ᱟᱞᱚᱯᱮ ᱫᱚᱦᱚᱭᱮᱭᱟ᱾ ᱛᱚ ᱚᱲᱟᱜ ᱨᱮᱦᱚᱸ ᱡᱮᱦᱮᱛᱩ ᱚᱠᱚᱭ ᱦᱚᱸ ᱵᱟᱠᱚ ᱛᱟᱦᱮᱸ ᱞᱮᱱᱟ ᱠᱟᱹᱢᱤ ᱦᱚᱲ, ᱚᱲᱟᱜ ᱨᱮᱦᱚᱸ ᱯᱨᱚᱵᱞᱮᱢ ᱥᱮᱱᱚᱜ ᱠᱟᱱ ᱛᱟᱦᱮᱸᱱ᱾ ᱟᱨ ᱟᱞᱮ ᱚᱲᱟᱜ ᱦᱚᱲᱟᱜ ᱛᱷᱤᱝᱠᱤᱝ ᱱᱚᱣᱟ ᱛᱟᱦᱮᱸ ᱞᱮᱱᱟ ᱠᱤ ᱩᱱᱟᱹᱜ ᱯᱩᱭᱥᱟᱹ ᱠᱷᱚᱨᱪᱟ ᱠᱟᱛᱮ ᱵᱚᱱ ᱟᱹᱜᱩ ᱟᱠᱟᱫᱮᱭᱟ ᱵᱟᱯᱞᱟ ᱠᱟᱛᱮ, ᱛᱚ ᱪᱤᱠᱟᱹ ᱛᱮᱵᱚᱱ ᱵᱟᱹᱜᱤᱭᱟ? ᱡᱟᱦᱟᱱᱟᱜ ᱜᱮ ᱵᱷᱩᱞ ᱟᱠᱟᱫᱼᱟᱭ, ᱴᱷᱤᱠ ᱜᱮᱭᱟ ᱱᱟᱦᱟᱜ, ᱥᱚᱞᱩᱥᱚᱱ ᱚᱰᱚᱠᱚᱜ ᱜᱮᱭᱟ᱾ ᱛᱚ ᱚᱱᱟ ᱢᱮᱱᱛᱮ ᱟᱠᱚ ᱫᱚᱠᱚ ᱫᱚᱦᱚ ᱟᱠᱟᱫ ᱛᱟᱭᱟ᱾ ᱛᱟᱨᱯᱚᱨᱮ ᱟᱨ 2 ᱫᱤᱱ ᱯᱚᱨᱮ ᱤᱧ ᱴᱷᱮᱱ ᱠᱚᱞ ᱦᱤᱡᱩᱜ ᱠᱟᱱᱟ, ᱡᱮ ᱠᱚ ᱢᱤᱛᱟᱹᱧ ᱠᱟᱱᱟ, ᱤᱧ ᱛᱮᱧᱟᱝ ᱢᱤᱛᱟᱹᱧ ᱠᱟᱱᱟ, "ᱟᱪᱪᱷᱟ, ᱟᱢ ᱱᱚᱣᱟ ᱛᱟᱞᱟ ᱠᱚᱨᱮ ᱵᱟᱹᱦᱩ ᱛᱟᱠᱚ ᱚᱲᱟᱜ ᱮᱢ ᱥᱮᱱ ᱞᱮᱱᱟ?" ᱢᱮᱛᱟᱭ ᱠᱟᱹᱱᱟᱹᱧ, "ᱵᱟᱝᱟ, ᱤᱧ ᱢᱟ ᱚᱱᱮ ᱡᱟᱦᱟᱸ ᱠᱚ ᱢᱮᱛᱟᱫ ᱫᱤᱧᱟ ᱚᱱᱠᱟ ᱵᱮᱡᱤᱛ ᱯᱚᱨᱮ ᱚᱠᱚᱭ ᱚᱸᱰᱮ ᱫᱚ ᱥᱮᱱᱚᱜᱼᱟ? 8 ᱢᱟᱹᱦᱱᱟᱹ ᱜᱟᱱ ᱯᱚᱨᱮ ᱦᱩᱭᱮᱱᱟ ᱤᱧ ᱡᱟᱦᱟᱸ ᱠᱟᱹᱢᱤᱧ ᱦᱮᱡ ᱟᱠᱟᱱᱟ, ᱚᱱᱟ ᱯᱚᱨᱮ ᱫᱚ ᱛᱤᱥ ᱦᱚᱸ ᱵᱟᱹᱧ ᱦᱮᱡ ᱟᱠᱟᱱᱟ᱾" ᱢᱮᱛᱟᱭ ᱠᱟᱹᱱᱟᱹᱧ, "ᱟᱫᱚ ᱪᱮᱫ ᱪᱤᱠᱟᱹᱭᱮᱱᱟ?" ᱢᱮᱱᱮᱫᱼᱟ, "ᱵᱟᱝᱟ, ᱱᱚᱝᱠᱟ ᱱᱚᱝᱠᱟ, ᱯᱨᱮᱜᱱᱮᱱᱴ ᱢᱮᱱᱟᱭᱟ, ᱛᱚ ᱯᱟᱪᱮᱫ ᱟᱢ ᱛᱟᱞᱟ ᱠᱚᱨᱮᱢ ᱥᱮᱱ ᱵᱟᱲᱟ ᱟᱠᱟᱱᱟ, ᱚᱱᱟ ᱠᱷᱟᱹᱛᱤᱨᱤᱧ ᱠᱩᱞᱤᱭᱮᱫ ᱢᱮᱭᱟ᱾" ᱮᱱᱠᱷᱟᱱ ᱤᱧ ᱢᱮᱛᱟᱭ ᱠᱟᱱᱟ, "ᱵᱟᱝᱟ, ᱤᱧ ᱫᱚ ᱵᱟᱹᱧ ᱥᱮᱱ ᱟᱠᱟᱱᱟ᱾" ᱛᱚ ᱢᱮᱱ ᱠᱮᱜᱼᱟ, "ᱟᱪᱪᱷᱟ, ᱴᱷᱤᱠ ᱜᱮᱭᱟ, ᱛᱚ ᱪᱮᱫ ᱵᱚᱱ ᱪᱤᱠᱟᱹᱭᱟ?" ᱟᱫᱚᱧ ᱢᱮᱛᱟᱭ ᱠᱟᱱᱟ, "ᱟᱯᱮ ᱢᱟᱧ ᱢᱟᱱᱟ ᱞᱮᱫ ᱯᱮᱭᱟ ᱡᱮ ᱟᱞᱚᱯᱮ ᱫᱚᱦᱚᱭᱮᱭᱟ, ᱟᱨ ᱱᱤᱛᱚᱝ ᱯᱮ ᱫᱚᱦᱚ ᱟᱠᱟᱫᱮᱭᱟ, ᱱᱤᱛᱚᱝ ᱫᱚ ᱟᱯᱮ ᱜᱮ ᱥᱟᱢᱵᱲᱟᱣ ᱯᱮ᱾" ᱩᱱ ᱡᱚᱠᱷᱟᱜ ᱠᱷᱚᱱ ᱜᱮ ᱟᱞᱮ ᱚᱲᱟᱜ ᱪᱮᱛᱟᱱ ᱨᱮ ᱨᱟᱹᱜᱤ ᱢᱮᱱᱟᱜ ᱛᱤᱧᱟᱹ ᱤᱧᱟᱹᱜ, ᱢᱟᱱᱮ ᱨᱟᱹᱜᱤ ᱛᱟᱦᱮᱸ ᱞᱮᱱᱟ ᱛᱤᱧ ᱠᱤ ᱵᱷᱟᱭ, ᱮᱠ ᱨᱮᱢᱟ ᱩᱱᱟᱹᱜ ᱢᱤᱫᱴᱟᱝ ᱢᱤᱫ ᱦᱚᱲᱟᱜ ᱢᱤᱫᱴᱟᱝ ᱜᱤᱫᱽᱨᱟᱹ ᱩᱱᱟᱹᱜ ᱠᱚᱢ ᱮᱡᱽ ᱨᱮ ᱵᱟᱯᱞᱟ ᱠᱮᱫᱟ, ᱱᱚᱝᱠᱟᱱ ᱵᱟᱹᱦᱩ, ᱚᱱᱟ ᱥᱟᱶᱛᱮ ᱟᱨᱦᱚᱸ ᱱᱚᱝᱠᱟᱱ ᱡᱷᱟᱢᱮᱞᱟ, ᱢᱟᱱᱮ 8 ᱢᱟᱥ ᱟᱠᱚ ᱚᱲᱟᱜ ᱨᱮ ᱤᱧ ᱵᱟᱦᱨᱮ ᱨᱮ ᱢᱤᱱᱟᱹᱧᱟ, 4 ᱢᱟᱥ ᱨᱤᱱᱤᱡ ᱯᱨᱮᱜᱱᱮᱱᱴ ᱠᱟᱛᱮ ᱦᱮᱡ ᱟᱠᱟᱱᱟᱭ᱾ ᱟᱪᱪᱷᱟ, ᱴᱷᱤᱠ ᱜᱮᱭᱟ, ᱤᱧ ᱛᱮᱧᱟᱝ ᱢᱤᱫᱴᱟᱝ ᱮᱠᱡᱟᱢᱯᱮᱞ ᱤᱧ ᱮᱢᱟᱫ ᱫᱮᱭᱟ, ᱥᱮᱢ ᱮᱠᱡᱟᱢᱯᱮᱞ ᱟᱯᱮ ᱦᱚᱸᱧ ᱮᱢᱟ ᱯᱮ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ ᱛᱮᱦᱮᱧᱟᱜ ᱢᱤᱫᱴᱮᱱ ᱤᱧᱟᱹᱜ ᱱᱟᱣᱟ ᱵᱷᱤᱰᱤᱭᱳ ᱨᱮ᱾ ᱜᱟᱛᱮ ᱠᱚᱧ ᱵᱟᱲᱟᱭ ᱛᱟᱵᱚᱱᱟ ᱟᱯᱮᱭᱟᱜ ᱟᱹᱰᱤ ᱜᱟᱱ ᱤᱢᱯᱚᱨᱴᱮᱱᱴ ᱴᱟᱭᱤᱢ ᱤᱧᱟᱹᱜ ᱵᱷᱤᱰᱤᱭᱳ ᱨᱮᱯᱮ ᱮᱢ ᱜᱮᱭᱟ, ᱪᱮᱫᱟᱜ ᱥᱮ ᱤᱧ ᱡᱟᱦᱟᱸ ᱠᱚ ᱵᱷᱤᱰᱤᱭᱳᱧ ᱛᱮᱭᱟᱨᱟ 10 ᱢᱤᱱᱤᱴ, 15 ᱢᱤᱱᱤᱴ, 20 ᱢᱤᱱᱤᱴ ᱨᱮᱱᱟᱜ, ᱡᱚᱛᱚ ᱵᱷᱤᱰᱤᱭᱳ ᱜᱮ ᱟᱹᱰᱤ ᱯᱮ ᱠᱩᱥᱤᱭᱟᱜ ᱛᱟᱵᱚᱱᱟ ᱟᱨ ᱡᱚᱛᱚ ᱵᱷᱤᱰᱤᱭᱳ ᱨᱮᱜᱮ ᱟᱹᱰᱤ ᱥᱟᱯᱳᱨᱴ ᱯᱮ ᱮᱢᱚᱜ ᱛᱟᱵᱚᱱᱟ᱾ ᱛᱚ ᱚᱱᱟ ᱠᱷᱟᱹᱛᱤᱨ ᱛᱮ ᱟᱭᱢᱟ ᱥᱟᱨᱦᱟᱣ᱾ ᱟᱨ ᱟᱯᱮᱭᱟᱜ ᱛᱮᱦᱮᱧ ᱤᱢᱯᱚᱨᱴᱮᱱᱴ ᱴᱟᱭᱤᱢ ᱦᱚᱸ ᱤᱧ ᱵᱟᱹᱧ ᱵᱟᱹᱲᱤᱡ ᱛᱟᱯᱮᱭᱟ ᱛᱮᱦᱮᱧᱟᱜ ᱱᱚᱣᱟ ᱵᱷᱤᱰᱤᱭᱳ ᱛᱟᱞᱟᱛᱮ, ᱪᱮᱫᱟᱜ ᱥᱮ ᱟᱵᱚ ᱟᱹᱰᱤ ᱫᱤᱱ ᱠᱷᱚᱱ ᱵᱚᱱ ᱛᱟᱺᱜᱤ ᱟᱠᱟᱫ ᱛᱟᱦᱮᱱᱚᱜᱼᱟ ᱡᱮ ᱞᱚᱵᱚ ᱦᱟᱸᱥᱫᱟ ᱥᱴᱮᱴᱢᱮᱱᱴ ᱡᱟᱛᱮ ᱮᱢ᱾ ᱟᱵᱚ ᱟᱹᱰᱤ ᱫᱤᱱ ᱠᱷᱚᱱ ᱵᱚᱱ ᱛᱟᱺᱜᱤ ᱟᱠᱟᱫ ᱛᱟᱦᱮᱱᱚᱜᱼᱟ ᱡᱮ ᱞᱚᱵᱚ ᱦᱟᱸᱥᱫᱟ ᱱᱤᱡᱮᱨᱟᱜ ᱢᱚᱪᱟ ᱛᱮᱜᱮ ᱡᱟᱛᱮ ᱱᱚᱣᱟ ᱥᱴᱮᱴᱢᱮᱱᱴ ᱮ ᱮᱢ, ᱡᱮ ᱟᱡ ᱵᱟᱹᱦᱩ ᱟᱨ ᱡᱟᱦᱟᱸ ᱜᱤᱫᱽᱨᱟᱹ ᱱᱟᱦᱟᱜ ᱱᱤᱛ ᱥᱳᱥᱟᱞ ᱢᱤᱰᱤᱭᱟ ᱨᱮ ᱥᱮ ᱤᱭᱩᱴᱩᱵᱽ ᱠᱚᱨᱮ ᱠᱤᱱ ᱵᱷᱟᱭᱨᱟᱞᱚᱜ ᱠᱟᱱ, ᱩᱱᱠᱤᱱ ᱫᱚ ᱥᱟᱹᱨᱤᱜᱮ ᱟᱡ ᱨᱮᱱ ᱵᱟᱹᱦᱩ ᱥᱮ ᱟᱡ ᱨᱮᱱ ᱜᱤᱫᱽᱨᱟᱹ ᱠᱟᱱᱟᱭ ᱥᱮ ᱵᱟᱝ, ᱱᱚᱣᱟ ᱛᱤᱱᱟᱹᱜ ᱫᱷᱟᱹᱵᱤᱡ ᱱᱚᱣᱟ ᱠᱚ ᱠᱟᱛᱷᱟ ᱟᱭᱟᱜ ᱱᱤᱡᱮᱨᱟᱜ ᱢᱚᱪᱟ ᱛᱮ ᱵᱟᱵᱚᱱ ᱟᱸᱡᱚᱢᱟ ᱥᱮ ᱵᱚᱱ ᱵᱟᱲᱟᱭᱟ, ᱤᱱᱟᱹᱜ ᱫᱷᱟᱹᱵᱤᱡ ᱫᱚ ᱱᱟᱦᱟᱜ ᱟᱹᱰᱤᱜᱟᱱ ᱠᱤᱪᱷᱩ ᱜᱮ ᱱᱟᱦᱟᱜ ᱟᱵᱚ ᱵᱟᱵᱚᱱ ᱢᱮᱱ ᱠᱟᱜᱼᱟ᱾ ᱛᱚ ᱯᱷᱟᱭᱱᱟᱞᱤ ᱜᱟᱛᱮ ᱠᱚ, ᱛᱮᱦᱮᱧ ᱫᱚ ᱱᱚᱣᱟ ᱵᱷᱤᱰᱤᱭᱳ ᱛᱟᱞᱟᱛᱮ ᱵᱚᱱ ᱵᱟᱲᱟᱭᱟ ᱡᱮ ᱟᱡ ᱪᱮᱫ ᱮ ᱢᱮᱱ ᱦᱚᱪᱚᱭᱮᱫ ᱠᱟᱱᱟ ᱱᱚᱣᱟ ᱠᱚ ᱤᱫᱤ ᱠᱟᱛᱮ, ᱛᱟᱨᱯᱚᱨ ᱜᱮ ᱱᱟᱦᱟᱜ ᱢᱩᱪᱟᱹᱫ ᱨᱮ ᱚᱯᱤᱱᱤᱭᱚᱱ ᱵᱚᱱ ᱮᱢ ᱛᱟᱵᱚᱱᱟ᱾ ᱜᱟᱛᱮ ᱠᱚ, ᱟᱵᱚ ᱵᱚᱱ ᱛᱟᱺᱜᱤ ᱟᱠᱟᱫ ᱛᱟᱦᱮᱱᱟ ᱡᱟᱛᱮ ᱞᱚᱵᱚ ᱦᱟᱸᱥᱫᱟ ᱟᱡ ᱱᱤᱡᱮᱨᱟᱜ ᱢᱚᱪᱟ ᱛᱮᱜᱮᱭ ᱢᱮᱱ ᱡᱮ ᱩᱱᱤ ᱜᱤᱫᱽᱨᱟᱹ ᱫᱚ ᱟᱡ ᱨᱮᱱ ᱠᱟᱱᱟᱭ ᱥᱮ ᱵᱟᱝ, ᱟᱨ ᱡᱟᱦᱟᱸ ᱟᱡ ᱵᱟᱹᱦᱩ ᱡᱟᱦᱟᱸ ᱥᱴᱮᱴᱢᱮᱱᱴ ᱮ ᱮᱢᱮᱫ ᱠᱟᱱ, ᱚᱱᱟ ᱫᱚ ᱛᱤᱱᱟᱹᱜ ᱜᱟᱱ ᱥᱟᱹᱨᱤ ᱥᱮ ᱮᱲᱮ᱾ ᱛᱚ ᱵᱚᱭᱦᱟ, ᱯᱮ ᱵᱟᱲᱟᱭ ᱜᱮᱭᱟ ᱠᱤ ᱞᱟᱥᱴ 2 ᱢᱟᱱᱛᱷ ᱠᱷᱚᱱ ᱡᱟᱹᱥᱛᱤ ᱦᱩᱭᱩᱜᱼᱟ, 2 ᱪᱟᱸᱫᱚ ᱠᱷᱚᱱ ᱠᱤ ᱤᱧ ᱪᱮᱛᱟᱱ ᱨᱮ ᱦᱚᱲ ᱟᱹᱰᱤ ᱜᱟᱱ ᱠᱚ ᱴᱨᱳᱞᱤᱝ ᱮᱜᱼᱟ, ᱭᱟ ᱴᱨᱳᱞ ᱥᱮᱱᱚᱜ ᱠᱟᱱᱟ ᱤᱧᱟᱹᱜ ᱧᱩᱛᱩᱢ ᱛᱮ ᱱᱟᱜ᱾ ᱟᱨ ᱤᱧ ᱱᱚᱣᱟ ᱞᱮᱵᱮᱞ ᱨᱮᱭᱟᱜ ᱴᱨᱳᱞᱤᱝ ᱫᱚ ᱤᱧᱟᱹᱜ ᱞᱟᱭᱤᱯᱷ ᱨᱮ ᱵᱟᱹᱧ ᱧᱮᱞ ᱞᱮᱜᱼᱟ ᱠᱤ ᱚᱠᱚᱭ ᱪᱮᱛᱟᱱ ᱨᱮ ᱩᱱᱟᱹᱜ ᱴᱨᱳᱞᱤᱝ ᱦᱩᱭ ᱟᱠᱟᱱᱟ ᱢᱮᱱᱛᱮ, ᱠᱤ 2 ᱪᱟᱸᱫᱚ ᱫᱷᱚᱨᱮ ᱩᱱᱤ ᱪᱮᱛᱟᱱ ᱨᱮ ᱪᱟᱯ ᱵᱮᱱᱟᱣ ᱫᱚᱦᱚᱭᱟ ᱡᱟᱦᱟᱱᱟᱜ ᱜᱮ᱾ ᱛᱚ ᱚᱱᱟ ᱨᱮᱭᱟᱜ ᱨᱤᱡᱮᱱ ᱢᱟ ᱱᱟᱦᱟᱜ ᱢᱟᱲᱟᱝ ᱥᱮᱫ ᱱᱟᱜ ᱵᱚᱱ ᱨᱚᱯᱚᱲᱟ ᱱᱟᱦᱟᱜ, ᱟᱨ ᱡᱟᱦᱟᱸ ᱞᱮᱠᱟ ᱞᱟᱥᱴ ᱴᱟᱭᱤᱢ ᱟᱞᱮ ᱵᱤᱪᱟᱹᱨ ᱞᱮ ᱥᱮᱱ ᱞᱮᱱᱟ, ᱚᱱᱟ ᱵᱟᱨᱮ ᱛᱮᱦᱚᱸ ᱱᱟᱦᱟᱜ ᱵᱚᱱ ᱨᱚᱯᱚᱲᱟ᱾ ᱟᱨ ᱟᱹᱰᱤᱜᱟᱱ ᱦᱚᱲ ᱱᱤᱛᱚᱝ ᱡᱟᱦᱟᱸᱭᱟᱜ ᱠᱚᱜᱮ ᱤᱭᱩᱴᱤᱭᱩᱵᱽ ᱠᱚ ᱰᱤᱞᱤᱴᱚᱜ ᱠᱟᱱᱟ, ᱯᱷᱮᱥᱵᱩᱠ ᱠᱚ ᱰᱤᱞᱤᱴᱚᱜ ᱠᱟᱱᱟ, ᱡᱚᱛᱚ ᱦᱚᱲ ᱤᱧᱟᱹᱜ ᱧᱩᱛᱩᱢ ᱨᱮᱜᱮ, ᱢᱟᱱᱮ ᱡᱟᱦᱟᱱᱟᱜ ᱜᱮ ᱱᱤᱛᱚᱝ ᱡᱟᱦᱟᱸ ᱪᱤᱠᱟᱹᱜ ᱠᱟᱱᱟ ᱦᱟᱸᱜ, ᱤᱧᱟᱹᱜ ᱧᱩᱛᱩᱢ ᱥᱮᱫ ᱨᱮ ᱱᱟᱦᱟᱜ ᱦᱚᱲ ᱠᱚ ᱰᱟᱠᱟᱭᱮᱜᱼᱟ᱾ ᱛᱚ ᱚᱱᱟ ᱠᱟᱛᱷᱟ ᱤᱧ ᱞᱟᱹᱭ ᱦᱚᱧ ᱞᱟᱹᱭᱟᱫ ᱠᱚ ᱛᱟᱦᱮᱸᱫ, ᱞᱟᱥᱴ ᱴᱟᱭᱤᱢ STRL ᱥᱟᱞᱟᱜ ᱤᱧ ᱨᱚᱯᱚᱲ ᱞᱮᱱᱟ, ᱧᱮᱞ ᱢᱮ ᱱᱚᱣᱟ ᱠᱚᱫᱚ ᱤᱧ ᱵᱟᱹᱧ ᱠᱟᱹᱢᱤ ᱠᱟᱱ ᱛᱟᱦᱮᱸ ᱠᱚ, ᱢᱟᱱᱮ ᱤᱜᱳ ᱦᱚᱲᱟᱜ ᱛᱟᱦᱮᱱᱟ ᱥᱮ, ᱮᱱᱠᱷᱟᱱ ᱚᱱᱟ ᱡᱤᱱᱤᱥ ᱵᱟᱠᱚ ᱮᱠᱥᱮᱯᱴᱟ᱾ ᱢᱮᱱᱠᱷᱟᱱ ᱤᱧ ᱦᱚᱸ ᱡᱚᱛᱚ ᱦᱚᱲ ᱴᱷᱮᱱ ᱜᱮ ᱱᱚᱣᱟ ᱞᱟᱹᱭ ᱥᱟᱱᱟᱧ ᱠᱟᱱᱟ ᱠᱤ ᱧᱮᱞ ᱯᱮ, ᱢᱤᱫ ᱦᱚᱲ ᱤᱱᱟᱹᱜ ᱜᱮ ᱴᱚᱨᱪᱟᱨᱮ ᱯᱮ ᱡᱟᱦᱟᱸ ᱛᱤᱱᱟᱹᱜ ᱢᱤᱫ ᱦᱚᱲᱮ ᱥᱟᱦᱟᱣ ᱫᱟᱲᱮᱭᱟᱜᱼᱟ᱾ ᱟᱨ ᱩᱱᱟᱹᱜ ᱟᱞᱚᱯᱮ ᱴᱚᱨᱪᱟᱨᱮᱭᱟ, ᱱᱤᱡᱮᱨ ᱪᱮᱛᱟᱱ ᱨᱮᱭᱟᱜ, ᱟᱯᱮ ᱪᱮᱛᱟᱱ ᱨᱮ ᱡᱟᱦᱟᱱᱟᱜ ᱮᱠᱥᱮᱱ ᱮ ᱦᱟᱛᱟᱣ ᱢᱟ᱾ ᱟᱨ ᱤᱧᱟᱹᱜ ᱠᱟᱛᱷᱟᱧ ᱞᱟᱹᱭ ᱠᱷᱟᱱ ᱚᱱᱟᱜᱮ ᱤᱧ ᱦᱚᱧ ᱞᱟᱹᱭᱟ ᱠᱤ ᱤᱧ ᱵᱟᱲᱟᱭ ᱜᱤᱭᱟᱹᱧ ᱠᱤ ᱟᱯᱮ ᱛᱤᱱᱟᱹᱜ ᱢᱮᱦᱱᱚᱛ ᱠᱟᱛᱮ ᱪᱮᱱᱮᱞ ᱯᱮ ᱵᱮᱱᱟᱣ ᱟᱠᱟᱫᱼᱟ, ᱛᱤᱱᱟᱹᱜ ᱯᱮ ᱠᱟᱹᱢᱤᱭᱮᱫᱟ, ᱤᱧ ᱛᱤᱱᱟᱹᱜ ᱢᱮᱦᱱᱚᱛ ᱠᱟᱛᱮᱧ ᱠᱟᱹᱢᱤᱭᱮᱫᱟ᱾ ᱡᱟᱦᱟᱸ ᱞᱮᱠᱟ STRL ᱮ ᱢᱟᱡᱟᱠ ᱩᱰᱟᱹᱣ ᱠᱮᱜᱼᱟ ᱡᱮ ᱵᱟᱝ ᱟᱢᱟᱜ ᱢᱩᱱᱜᱟᱹ ᱟᱲᱟᱜ ᱫᱮᱠᱷᱟᱣ ᱠᱟᱛᱮ ᱟᱢᱟᱜ ᱪᱮᱱᱮᱞ ᱮᱢ ᱜᱨᱳ ᱟᱠᱟᱫᱼᱟ, ᱵᱟᱴ ᱩᱱᱟᱹᱜ ᱤᱡᱤ ᱫᱚ ᱵᱟᱝ ᱠᱟᱱᱟ᱾ ᱢᱟᱱᱮ 30-40 ᱟᱨᱟᱣᱩᱱᱰ ᱠᱟᱱᱴᱨᱤ ᱫᱟᱬᱟᱱ, ᱚᱱᱟ ᱫᱤᱥᱚᱢ ᱨᱮᱭᱟᱜ ᱵᱷᱤᱡᱟ ᱥᱩᱢᱩᱝ ᱮᱯᱞᱟᱭ ᱠᱟᱛᱮ ᱧᱮᱞ ᱢᱮ, ᱛᱟᱨᱯᱚᱨᱮ ᱯᱚᱨᱮᱢ ᱴᱷᱤᱠᱟᱹ ᱫᱟᱲᱮᱭᱟᱜᱼᱟ ᱡᱮ ᱪᱮᱫ ᱫᱚ ᱮᱠᱡᱮᱠᱴᱞᱤ ᱠᱚᱱᱴᱮᱱᱴ, ᱪᱮᱫ ᱞᱮᱠᱟᱨᱮ ᱪᱮᱱᱮᱞ ᱤᱧ ᱜᱨᱳ ᱟᱠᱟᱫᱼᱟ᱾ ᱤᱧᱟᱹᱜ ᱪᱮᱱᱮᱞ ᱜᱨᱳ ᱟᱨ ᱱᱤᱛᱚᱝᱟᱜ ᱠᱚᱱᱴᱨᱳᱵᱷᱟᱨᱥᱤ, ᱱᱚᱣᱟ ᱥᱟᱞᱟᱜ ᱫᱚ, ᱪᱮᱱᱮᱞ ᱥᱟᱞᱟᱜ ᱫᱚ ᱠᱳᱱᱳ ᱞᱮᱱᱫᱮᱱ ᱜᱮ ᱵᱟᱹᱱᱩᱜ ᱟᱹᱱᱤᱡ᱾ ᱤᱧᱟᱹᱜ ᱞᱟᱭᱤᱯᱷ ᱨᱮ ᱡᱟᱦᱟᱸ ᱤᱧᱤᱡ ᱜᱟᱨᱞᱯᱷᱨᱮᱱᱰ ᱮ ᱛᱟᱦᱮᱸ ᱞᱮᱱᱟ, ᱩᱱᱤᱭᱟᱜ ᱦᱚᱸ ᱠᱚᱱᱴᱨᱤᱵᱤᱭᱩᱴ ᱵᱟᱭ ᱛᱟᱦᱮᱸ ᱞᱮᱱᱟ ᱱᱚᱣᱟ ᱨᱮ, ᱭᱟ ᱡᱟᱦᱟᱸ ᱵᱟᱹᱦᱩ ᱚᱰᱚᱠ ᱟᱠᱟᱱᱟ, ᱩᱱᱤᱭᱟᱜ ᱦᱚᱸ ᱠᱚᱱᱴᱨᱤᱵᱤᱭᱩᱴ ᱱᱚᱣᱟ ᱨᱮᱫᱚ ᱵᱟᱹᱱᱩᱜ ᱟᱹᱱᱤᱡ᱾ ᱤᱧᱟᱹᱜ ᱢᱮᱦᱱᱚᱛ, ᱤᱧ ᱨᱮᱱ ᱚᱰᱤᱭᱮᱱᱥ ᱠᱚᱣᱟᱜ ᱥᱟᱯᱳᱨᱴ, ᱚᱱᱟᱜᱮ᱾ ᱛᱚ ᱚᱱᱟ ᱠᱟᱛᱷᱟ ᱫᱚ ᱱᱟᱦᱟᱜ ᱵᱟᱫ ᱛᱮᱵᱚᱱ ᱨᱚᱯᱚᱲᱟ᱾ ᱟᱨ ᱡᱟᱦᱟᱸ ᱞᱮᱠᱟ ᱠᱤ ᱱᱤᱛᱚᱝ ᱵᱟᱹᱦᱩᱣᱟᱜ ᱠᱟᱛᱷᱟ ᱚᱰᱚᱠᱚᱜ ᱠᱟᱱᱟ, ᱧᱮᱞ ᱯᱮ, ᱟᱯᱮ ᱵᱟᱲᱮ ᱢᱤᱫᱴᱟᱝ ᱠᱟᱛᱷᱟ ᱴᱷᱤᱠᱟᱹᱭ ᱯᱮ, ᱢᱤᱫ ᱦᱚᱲ ᱫᱷᱚᱨᱚ ᱟᱯᱮ ᱱᱤᱛᱚᱜ ᱦᱟᱸᱜ ᱟᱯᱮ ᱯᱮ ᱨᱟᱹᱜᱤ ᱠᱟᱱᱟ ᱤᱧ ᱪᱮᱛᱟᱱ ᱨᱮ, ᱤᱧ ᱯᱷᱮᱢᱤᱞᱤ ᱪᱮᱛᱟᱱ ᱨᱮ, ᱠᱤ ᱵᱟᱝᱟ ᱵᱟᱹᱦᱩ ᱵᱟᱹᱜᱤ ᱠᱟᱛᱮ ᱫᱟᱬᱟᱱ ᱠᱟᱱᱟᱭ ᱦᱟᱱᱠᱟ ᱱᱟᱝᱠᱟ᱾ ᱟᱯᱮ ᱪᱤᱠᱟᱹ ᱛᱮᱯᱮ ᱵᱟᱲᱟᱭ ᱠᱮᱜᱼᱟ ᱡᱮ ᱤᱧᱤᱧ ᱵᱟᱹᱜᱤ ᱟᱠᱟᱫᱮᱭᱟ ᱢᱮᱱᱛᱮ ᱩᱱᱤ? ᱯᱟᱪᱮᱫ ᱪᱚ ᱟᱡ ᱮ ᱵᱟᱹᱜᱤ ᱟᱠᱟᱫᱤᱧ᱾ ᱛᱚ ᱱᱤᱛᱚᱝ ᱟᱯᱮ ᱯᱮ ᱧᱮᱞ ᱧᱟᱢᱮᱫᱼᱟ ᱵᱷᱩᱞ ᱡᱮ ᱵᱟᱝᱟ ᱞᱚᱵᱚᱭ ᱵᱟᱹᱜᱤ ᱟᱠᱟᱫᱮᱭᱟ᱾ ᱡᱩᱫᱤ ᱟᱡ ᱤᱧᱮ ᱵᱟᱹᱜᱤ ᱠᱟᱛᱮ ᱥᱮᱱ ᱠᱚᱜᱼᱟᱭ, ᱜᱟᱯᱟ ᱫᱤᱱ ᱨᱮ ᱵᱤᱪᱟᱹᱨᱚᱜᱼᱟ, ᱱᱚᱣᱟ ᱯᱨᱩᱯᱷᱚᱜᱼᱟ, ᱮᱱᱠᱷᱟᱱ ᱟᱯᱮ ᱫᱚ ᱚᱠᱚᱭ ᱪᱮᱛᱟᱱ ᱨᱮ ᱫᱚᱥ ᱯᱮ ᱞᱟᱫᱮᱭᱟ? ᱢᱤᱫ ᱦᱚᱲ ᱴᱷᱮᱱ ᱡᱟᱶᱟᱭᱚᱜ ᱢᱟᱲᱟᱝ ᱨᱮ ᱦᱚᱲ ᱠᱚ ᱧᱮᱞᱟ ᱡᱮ ᱵᱟᱝᱟ ᱱᱩᱭ ᱫᱚ ᱨᱮᱸᱜᱮᱡ ᱜᱮᱭᱟ ᱪᱮ ᱵᱟᱭ ᱨᱮᱸᱜᱮᱡᱼᱟ, ᱪᱮ ᱱᱩᱭ ᱴᱷᱮᱱ ᱡᱚᱢᱟᱜ ᱢᱮᱱᱟᱜᱼᱟ ᱥᱮ ᱵᱟᱝᱟ, ᱱᱩᱭᱟᱜ ᱪᱮᱫ ᱠᱚ ᱢᱮᱱᱟ, ᱩᱱᱟᱹᱜ ᱠᱟᱛᱷᱟ ᱢᱟ ᱨᱚᱲ ᱠᱟᱛᱷᱟ ᱵᱟᱝᱟ, ᱠᱤᱱᱛᱩ ᱮᱱᱛᱮ ᱨᱮᱦᱚᱸ ᱨᱚᱲ ᱛᱤᱭᱳᱜ ᱧᱚᱜ ᱠᱟᱜ ᱠᱟᱹᱱᱟᱹᱧ ᱡᱮ ᱱᱩᱭᱟᱜ ᱯᱷᱤᱡᱤᱠᱟᱞ ᱠᱮᱯᱟᱥᱤᱴᱤ ᱛᱤᱱᱟᱹᱜ ᱜᱷᱟᱹᱲᱤᱡ ᱡᱟᱦᱟᱱᱟᱜ ᱜᱮ ᱤᱭᱟᱹ ᱫᱟᱲᱮᱭᱟᱜ ᱠᱟᱱᱟᱭ᱾ ᱢᱟᱱᱮ ᱨᱚᱲ ᱛᱚ ᱢᱟᱱᱮ ᱥᱳᱥᱟᱞ ᱢᱤᱰᱤᱭᱟ ᱠᱟᱱᱟ ᱛᱚ, ᱩᱱᱟᱹᱜ ᱠᱷᱩᱞᱟᱹ ᱠᱟᱛᱮ ᱵᱟᱹᱧ ᱨᱚᱲᱮᱫᱼᱟ, ᱢᱮᱱᱠᱷᱟᱱ ᱟᱭᱢᱟ ᱰᱷᱮᱨ ᱡᱤᱱᱤᱥ ᱱᱤᱛᱚᱝ ᱤᱧ ᱟᱹᱲᱤᱥᱤᱧ ᱵᱩᱡᱷᱟᱹᱣᱮᱫᱼᱟ᱾ ᱟᱨ ᱠᱤᱱᱛᱩ ᱱᱚᱣᱟ ᱴᱟᱭᱤᱢ, ᱚᱱᱠᱟ ᱴᱟᱭᱤᱢ ᱨᱮ ᱩᱱᱤ ᱚᱰᱚᱠ ᱟᱠᱟᱱᱟᱭ ᱟᱨ ᱩᱱᱟᱹᱜ ᱠᱟᱛᱷᱟᱭ ᱨᱚᱲ ᱟᱠᱟᱫ ᱤᱧ ᱵᱟᱨᱮᱛᱮ, ᱤᱧᱟᱹᱜ ᱯᱷᱮᱢᱤᱞᱤ ᱵᱟᱨᱮᱛᱮ, ᱢᱮᱱᱠᱷᱟᱱ ᱱᱤᱡᱮᱨᱟᱜ ᱫᱳᱥ ᱫᱚ ᱪᱮᱫᱟᱜ ᱵᱟᱭ ᱧᱮᱞ ᱧᱟᱢᱮᱫᱼᱟ ᱵᱟᱹᱧ ᱵᱩᱡᱷᱟᱹᱣᱮᱫᱼᱟ᱾ ᱢᱮᱱᱠᱷᱟᱱ ᱯᱩᱨᱟᱹ ᱠᱟᱹᱦᱱᱤ ᱫᱚᱧ ᱞᱟᱹᱭᱟ, ᱤᱧᱟᱹᱜ ᱡᱟᱦᱟᱸ ᱞᱮᱠᱟ ᱠᱤ ᱞᱟᱥᱴ ᱵᱤᱪᱟᱹᱨ ᱞᱮ ᱥᱮᱱ ᱞᱮᱱᱟ, ᱚᱱᱟ ᱦᱚᱸ ᱞᱟᱥᱴ ᱠᱟᱛᱷᱟ ᱠᱷᱚᱱ ᱢᱟᱲᱟᱝ ᱥᱮᱫ ᱟᱵᱚᱱ ᱥᱮᱱᱚᱜᱼᱟ᱾ ᱞᱟᱥᱴ ᱵᱤᱪᱟᱹᱨ ᱞᱮ ᱥᱮᱱ ᱞᱮᱱᱟ ᱟᱠᱚ ᱟᱹᱛᱩ ᱛᱮ᱾ ᱯᱩᱭᱞᱩ ᱫᱚ ᱟᱠᱚ ᱜᱮᱠᱚ ᱞᱟᱹᱭ ᱠᱮᱜᱼᱟ ᱡᱮ ᱵᱟᱝᱟ ᱵᱤᱪᱟᱹᱨ ᱟᱵᱚᱱ᱾ ᱛᱟᱨᱯᱚᱨᱮ ᱢᱟᱱᱮ 10 ᱵᱚᱨᱥᱚ ᱠᱷᱚᱱ ᱩᱱᱠᱩ ᱢᱟ ᱱᱟᱜ ᱵᱟᱠᱚ ᱚᱰᱚᱠ ᱞᱮᱱᱟ᱾ 10 ᱵᱚᱨᱥᱚ ᱯᱚᱨᱮ ᱧᱮᱞ ᱠᱮᱜᱼᱟ ᱠᱚ ᱡᱮ ᱢᱚᱣᱠᱟ ᱱᱩᱭᱟᱜ ᱠᱷᱟᱨᱟᱯ ᱥᱤᱪᱩᱭᱮᱥᱚᱱ ᱥᱮᱱᱚᱜ ᱠᱟᱱᱟ ᱟᱨ ᱢᱟᱲᱟᱝ ᱥᱮᱫ ᱦᱚᱸ ᱱᱤᱛᱚᱝ ᱨᱟᱠᱟᱵ ᱟᱠᱟᱱᱟ, ᱱᱩᱭ ᱪᱮᱫ ᱞᱮᱠᱟᱨᱮ ᱢᱟᱱᱮ ᱮᱠᱪᱩᱭᱮᱞᱤ ᱚᱱᱟ ᱫᱚ ᱟᱠᱚ ᱟᱡᱟᱜ ᱵᱩᱫᱽᱫᱷᱤ ᱫᱚ ᱱᱟᱜ, ᱟᱠᱚᱣᱟᱜ ᱚᱲᱟᱜ ᱦᱚᱲᱟᱜ ᱵᱩᱫᱽᱫᱷᱤ, ᱟᱡᱟᱜ ᱵᱩᱫᱽᱫᱷᱤ ᱫᱚ ᱱᱟᱜ ᱵᱟᱝ ᱛᱟᱦᱮᱸ ᱞᱮᱱᱟ᱾ ᱦᱚᱲ ᱵᱩᱫᱽᱫᱷᱤ ᱠᱚ ᱮᱢ ᱟᱠᱟᱫᱮᱭᱟ ᱡᱮ ᱱᱚᱝᱠᱟ ᱱᱚᱝᱠᱟ ᱨᱚᱲ ᱢᱮ, ᱱᱩᱭ ᱫᱚ ᱱᱟᱜ ᱵᱚᱱ ᱯᱷᱟᱸᱥᱟᱣ ᱫᱟᱲᱮᱭᱟᱭᱟ, ᱱᱩᱭᱟᱜ ᱠᱮᱨᱤᱭᱟᱨ ᱵᱚᱱ ᱵᱚᱨᱵᱟᱫ ᱫᱟᱲᱮᱭᱟᱜᱼᱟ, ᱭᱟ ᱠᱤ ᱟᱢ ᱚᱸᱰᱮ ᱠᱷᱚᱱ ᱡᱟᱦᱟᱱᱟᱜ ᱜᱮ ᱱᱟᱜ ᱞᱮ᱾ ᱢᱮᱱᱠᱷᱟᱱ ᱚᱰᱚᱠ ᱮᱱᱟᱭ 10 ᱵᱚᱨᱥᱚ ᱯᱚᱨᱮ, ᱫᱷᱚᱨᱚ ᱡᱟᱦᱟᱱᱟᱜ ᱜᱮ ᱟᱢᱟᱜ ᱰᱤᱢᱟᱱᱰᱥ ᱛᱟᱦᱮᱸ ᱞᱮᱱᱟ ᱠᱤ ᱤᱧ ᱴᱷᱮᱱ ᱦᱤᱡᱩᱜ ᱨᱩᱣᱟᱹᱲ ᱨᱮᱭᱟᱜ ᱛᱟᱦᱮᱸ ᱞᱮᱱᱟ, ᱛᱚ 10 ᱵᱚᱨᱥᱚ ᱢᱟᱲᱟᱝ ᱢᱟ ᱤᱧ ᱢᱟ ᱯᱷᱮᱢᱟᱥ ᱟᱠᱟᱱᱟᱹᱧ 2 ᱵᱚᱪᱷᱚᱨ 3 ᱵᱚᱪᱷᱚᱨ ᱦᱩᱭᱩᱜ ᱠᱟᱱᱟ, ᱭᱟ ᱤᱭᱩᱴᱤᱭᱩᱵ ᱠᱚᱧ ᱥᱴᱟᱨᱴ ᱟᱠᱟᱫ, ᱚᱱᱟ ᱢᱟᱲᱟᱝ ᱢᱟ ᱤᱧ ᱢᱟ ᱱᱚᱨᱢᱟᱞ ᱦᱚᱲ ᱜᱤᱧ ᱛᱟᱦᱮᱸ ᱞᱮᱱᱟ, ᱦᱮᱡ ᱫᱟᱲᱮ ᱠᱮᱭᱟᱢ ᱭᱟ ᱡᱟᱦᱟᱱᱟᱜ ᱜᱮᱢ ᱪᱮᱠᱟ ᱫᱟᱲᱮ ᱠᱮᱭᱟ, ᱤᱧ ᱧᱩᱛᱩᱢ ᱨᱮ ᱠᱮᱥ ᱫᱟᱲᱮ ᱠᱮᱭᱟ, ᱢᱟᱹᱡᱷᱤ ᱢᱚᱬᱮ ᱴᱷᱮᱱᱮᱢ ᱞᱟᱹᱭ ᱫᱟᱲᱮ ᱠᱮᱭᱟ, ᱩᱱ ᱡᱚᱠᱷᱚᱱ ᱢᱟ ᱤᱧ ᱦᱚᱸ ᱢᱤᱫᱴᱟᱝ ᱠᱚᱢᱚᱱ ᱢᱮᱱ ᱤᱧ ᱛᱟᱦᱮᱸ ᱞᱮᱱᱟ᱾ ᱟᱨ ᱡᱟᱦᱟᱸ ᱦᱚᱲ ᱠᱚ ᱱᱤᱛᱚᱝ ᱠᱚ ᱨᱟᱹᱜᱤᱜ ᱠᱟᱱᱟ, ᱩᱱᱠᱩ ᱦᱚᱸ ᱢᱤᱫᱴᱟᱝ ᱠᱟᱛᱷᱟᱧ ᱞᱟᱹᱭ ᱟᱠᱚᱣᱟ ᱠᱤ ᱱᱚᱣᱟ ᱠᱮᱥ ᱫᱚ ᱱᱤᱛᱚᱝ ᱨᱮᱭᱟᱜ ᱫᱚ ᱵᱟᱝ ᱠᱟᱱᱟ, 10 ᱵᱚᱨᱥᱚ ᱞᱟᱛᱟᱨ ᱨᱮ ᱡᱚᱠᱷᱚᱱ ᱠᱤ ᱤᱧ ᱫᱚ ᱚᱠᱚᱭ ᱦᱚᱸ ᱵᱟᱠᱚ ᱪᱤᱱᱦᱟᱹᱣ ᱞᱤᱫᱤᱧᱟ᱾ ᱟᱨ ᱞᱚᱵᱚ ᱦᱟᱸᱥᱫᱟ, ᱢᱟᱱᱮ ᱤᱧ ᱱᱤᱛᱚᱝ ᱱᱤᱡᱮ ᱦᱚᱸ ᱧᱮᱞᱚᱜ ᱨᱮᱦᱚᱸ ᱩᱱᱤ ᱞᱮᱠᱟ ᱫᱚ ᱵᱟᱝᱟ ᱡᱮ ᱩᱱ ᱡᱚᱠᱷᱟᱜ ᱫᱚ ᱤᱧᱟᱹᱜ ᱠᱳᱱᱳ ᱱᱚᱞᱮᱡᱽ ᱵᱟᱝ ᱛᱟᱦᱮᱸ ᱞᱮᱱᱟ, ᱡᱟᱥᱴ ᱠᱟᱹᱢᱤᱭᱮᱫ ᱛᱟᱦᱮᱱᱤᱧ, ᱡᱚᱢᱮᱫ ᱛᱟᱦᱮᱱᱤᱧ, ᱩᱱᱟᱹᱜ ᱩᱱ ᱡᱚᱠᱷᱟᱜᱟᱜ ᱱᱚᱣᱟ ᱢᱤᱫᱴᱟᱝ ᱤᱧᱟᱹᱜ ᱞᱟᱭᱤᱯᱷ ᱨᱮᱭᱟᱜ ᱜᱟᱹᱞᱛᱤ ᱠᱟᱱᱟ᱾ ᱟᱨ ᱤᱧᱟᱹᱜ ᱜᱟᱹᱞᱛᱤ ᱦᱚᱸ ᱵᱟᱝᱟ, ᱤᱧᱟᱹᱜ ᱢᱟᱱᱮ ᱩᱱ ᱡᱚᱠᱷᱟᱜ ᱫᱚ ᱤᱧᱟᱹᱜ ᱞᱟᱭᱤᱯᱷ ᱤᱧᱟᱹᱜ ᱠᱚᱱᱴᱨᱳᱞ ᱨᱮ ᱵᱟᱝ ᱛᱟᱦᱮᱸ ᱞᱮᱱᱟ, ᱡᱟᱦᱟᱸ ᱯᱟᱥᱴ ᱛᱟᱦᱮᱸ ᱞᱮᱱᱟ᱾ ᱟᱨ ᱯᱷᱤᱭᱩᱪᱟᱨ ᱫᱚ ᱠᱤᱱᱛᱩ ᱤᱧᱟᱹᱜ ᱠᱚᱱᱴᱨᱳᱞ ᱨᱮ ᱢᱮᱱᱟᱜᱼᱟ, ᱚᱱᱟ ᱠᱷᱟᱹᱛᱤᱨ ᱤᱧ ᱱᱤᱛᱚᱝ ᱡᱚᱛᱚ ᱡᱤᱱᱤᱥ ᱠᱚᱱᱴᱨᱳᱞ ᱵᱟᱠᱷᱨᱟᱧ ᱴᱨᱟᱭᱮᱫᱼᱟ᱾ ᱡᱮ ᱟᱯᱮ ᱯᱟᱥᱴ ᱨᱮᱯᱮ ᱛᱟᱦᱮᱸ ᱞᱮᱱᱟ, ᱢᱟᱱᱮ ᱡᱟᱦᱟᱸ ᱪᱟᱞᱟᱣ ᱟᱠᱟᱱ ᱫᱤᱱ ᱨᱮ, ᱟᱨ ᱱᱤᱛᱚᱝ ᱢᱮᱱᱟᱜ ᱯᱮᱭᱟ, ᱢᱮᱱᱠᱷᱟᱱ ᱯᱷᱤᱭᱩᱪᱟᱨ ᱨᱮᱯᱮ ᱛᱟᱦᱮᱱᱟ ᱥᱮ ᱵᱟᱝᱟ ᱵᱟᱹᱧ ᱵᱟᱲᱟᱭᱟ, ᱢᱮᱱᱠᱷᱟᱱ ᱯᱷᱤᱭᱩᱪᱟᱨ ᱨᱮ ᱟᱯᱮ ᱫᱷᱚᱨᱚ ᱵᱟᱹᱱᱩᱜ ᱯᱮᱭᱟ ᱱᱤᱛᱚᱝ, ᱟᱯᱮᱭᱟᱜ ᱠᱚᱢᱮᱱᱴᱥ, ᱟᱯᱮᱭᱟᱜ ᱨᱚᱲ, ᱟᱯᱮᱭᱟᱜ ᱡᱟᱦᱟᱸ ᱜᱮᱯᱮ ᱡᱟᱦᱟᱸ ᱪᱤᱠᱟᱹ ᱠᱮᱫ, ᱚᱱᱟ ᱠᱷᱚᱱ ᱫᱚ ᱱᱟᱦᱟᱜ ᱫᱷᱚᱨᱚ ᱯᱚᱡᱤᱴᱤᱵᱷ ᱡᱤᱱᱤᱥ ᱡᱟᱦᱟᱸ ᱢᱮᱱᱟᱜᱼᱟ ᱚᱱᱟ ᱫᱚ ᱱᱟᱦᱟᱜ ᱤᱧ ᱮᱠᱥᱮᱯᱴ ᱜᱮᱭᱟ, ᱢᱮᱱᱠᱷᱟᱱ ᱤᱧᱟᱹᱜ ᱞᱟᱭᱤᱯᱷ ᱯᱷᱤᱭᱩᱪᱟᱨ ᱪᱮᱫ ᱦᱩᱭᱩᱜᱼᱟ ᱚᱱᱟ ᱫᱚ ᱱᱟᱦᱟᱜ ᱤᱧ ᱜᱮ ᱱᱟᱦᱟᱜ ᱰᱤᱥᱤᱥᱮᱱ ᱤᱧ ᱦᱟᱛᱟᱣᱟ ᱡᱮ ᱤᱧᱟᱹᱜ ᱯᱷᱤᱭᱩᱪᱟᱨ ᱵᱟᱠᱷᱨᱟ ᱪᱮᱫ ᱤᱧ ᱪᱤᱠᱟᱹᱭᱟ ᱪᱮᱫ ᱵᱟᱝᱟ, ᱱᱚᱣᱟ ᱵᱤᱪᱟᱹᱨ ᱨᱮᱦᱚᱸ ᱱᱟᱦᱟᱜ ᱚᱱᱟ ᱜᱮ ᱱᱟᱦᱟᱜ ᱤᱧ ᱤᱭᱩᱡᱟ᱾ ᱛᱚ ᱪᱮᱫ ᱤᱧ ᱞᱟᱹᱭᱮᱫ ᱛᱟᱦᱮᱱ, ᱦᱳᱭ, ᱛᱚ ᱟᱯᱮ ᱦᱚᱸ ᱢᱤᱫ ᱫᱷᱟᱣ ᱤᱢᱟᱡᱤᱱ ᱯᱮ ᱠᱤ ᱚᱱᱟ ᱴᱟᱭᱤᱢ ᱨᱮ ᱤᱧᱟᱹᱜ ᱢᱤᱫᱴᱟᱝ ᱢᱟᱱᱮ ᱠᱮᱥ ᱤᱫᱤ ᱠᱟᱛᱮ ᱱᱤᱛᱚᱝ ᱩᱱᱟᱹᱜ ᱢᱟᱨᱟᱝ ᱯᱨᱚᱵᱞᱮᱢ ᱯᱷᱮᱥ ᱠᱚᱨᱟᱣ ᱯᱟᱲᱟᱣᱟᱹᱧ ᱠᱟᱱᱟ᱾ ᱛᱚ ᱡᱤᱱᱤᱥ ᱱᱚᱝᱠᱟ ᱜᱮ ᱪᱮᱫ ᱛᱟᱦᱮᱸ ᱞᱮᱱᱟ, ᱤᱱᱟᱹ ᱦᱤᱞᱳᱜ ᱵᱤᱪᱟᱹᱨ ᱞᱮ ᱥᱮᱱ ᱞᱮᱱᱟ, ᱛᱚ ᱟᱠᱚ ᱜᱮᱠᱚ ᱱᱮᱰᱟ ᱞᱮᱜᱼᱟ ᱵᱤᱪᱟᱹᱨ ᱠᱤ ᱤᱧ ᱵᱟᱵᱟᱭ ᱥᱮᱱ ᱞᱮᱱᱟ, ᱛᱟᱨᱯᱚᱨᱮ ᱵᱤᱪᱟᱹᱨ ᱠᱚ ᱱᱮᱰᱟ ᱞᱮᱜᱼᱟ, 13 ᱛᱟᱹᱨᱤᱠᱷ ᱫᱚ ᱪᱮᱫ ᱵᱚᱸᱜᱟ ᱛᱟᱦᱮᱸ ᱞᱮᱱᱟ ᱛᱟᱠᱚ, 14 ᱛᱟᱹᱨᱤᱠᱷ ᱵᱚᱱ ᱵᱤᱪᱟᱹᱨᱟ᱾ ᱴᱷᱤᱠ ᱜᱮᱭᱟ, ᱟᱞᱮ ᱞᱮ ᱯᱨᱤᱯᱟᱨᱮᱥᱚᱱ ᱮᱱᱟ, ᱢᱤᱫ ᱫᱤᱱ ᱢᱟᱲᱟᱝ ᱠᱚ ᱯᱷᱳᱱ ᱠᱟᱛᱮ, ᱟᱨ ᱟᱞᱮ ᱢᱟᱹᱡᱷᱤ ᱥᱩᱢᱩᱝ ᱨᱮᱢᱟ ᱨᱚᱯᱚᱲ ᱵᱟᱭ ᱦᱩᱭ ᱠᱟᱱᱟ, ᱥᱳᱥᱟᱞ ᱢᱤᱰᱤᱭᱟ ᱨᱮᱦᱚᱸ ᱠᱚ ᱟᱲᱟᱜ ᱞᱮᱜᱼᱟ ᱡᱮ ᱱᱤᱭᱟᱹ ᱦᱤᱞᱳᱜ ᱵᱤᱪᱟᱹᱨ ᱦᱩᱭᱩᱜ ᱠᱟᱱᱟ ᱱᱟᱜ᱾ ᱛᱚ ᱟᱞᱮ ᱡᱚᱛᱚᱣᱟᱜ ᱞᱮ ᱯᱨᱤᱯᱮᱭᱟᱨ ᱟᱠᱟᱫᱼᱟ, ᱜᱟᱹᱰᱤ ᱠᱚ, ᱡᱚᱛᱚ ᱦᱚᱲ ᱯᱮᱲᱟ ᱠᱚᱠᱚ ᱦᱮᱡ ᱮᱱᱟ ᱛᱟᱞᱮ, ᱡᱟᱦᱟᱸᱭ ᱠᱚ ᱚᱱᱟ ᱵᱟᱯᱞᱟ ᱚᱠᱛᱚ ᱨᱮᱠᱚ ᱛᱟᱦᱮᱸ ᱞᱮᱱᱟ, ᱠᱤ ᱥᱮᱱᱚᱜ ᱟᱵᱚᱱ ᱱᱟᱦᱟᱜ ᱜᱟᱯᱟ᱾ ᱛᱚ ᱛᱮᱦᱮᱧ ᱞᱮᱠᱟ ᱫᱤᱱ ᱢᱟᱹᱡᱷᱤ ᱴᱷᱮᱱ ᱠᱚ ᱞᱟᱹᱭᱮᱜᱼᱟ, ᱢᱟᱹᱡᱷᱤ ᱦᱚᱸ ᱟᱞᱮ ᱚᱲᱟᱜ ᱵᱟᱭ ᱦᱮᱡ ᱟᱠᱟᱱᱟ, ᱯᱷᱳᱱ ᱛᱷᱨᱩ ᱛᱮ ᱵᱟᱲᱟᱭ ᱦᱚᱪᱚᱭᱮᱫ ᱞᱮᱭᱟ ᱡᱮ ᱵᱟᱝ ᱚᱱᱟ ᱠᱮᱱᱥᱮᱞ ᱮᱱᱟ᱾ ᱮᱱᱠᱷᱟᱱ ᱞᱮ ᱢᱮᱛᱟᱭ ᱠᱟᱱᱟ, ᱵᱟᱝᱟ, ᱟᱠᱚ ᱥᱳᱥᱟᱞ ᱢᱤᱰᱤᱭᱟ ᱠᱚᱨᱮ ᱠᱚ ᱟᱲᱟᱜ ᱟᱠᱟᱫ, ᱱᱤᱛᱚᱝ ᱫᱷᱚᱨᱚ ᱟᱞᱮ ᱵᱟᱞᱮ ᱥᱮᱱᱚᱜᱼᱟ, ᱮᱱᱠᱷᱟᱱ ᱫᱚ ᱦᱚᱲ ᱪᱮᱫ ᱠᱚ ᱵᱷᱟᱹᱵᱤᱭᱟ? ᱟᱠᱚ ᱦᱚᱸ ᱱᱚᱣᱟ ᱢᱤᱫᱴᱟᱝ ᱯᱚᱞᱤᱴᱤᱠᱥ ᱠᱚ ᱠᱷᱮᱞ ᱫᱟᱲᱮᱭᱟᱜᱼᱟ ᱡᱮ ᱵᱟᱝᱟ, ᱟᱞᱮ ᱢᱟᱞᱮ ᱦᱚᱦᱚᱣᱟᱫ ᱠᱚ ᱛᱟᱦᱮᱸᱫ ᱟᱨ ᱵᱟᱠᱚ ᱦᱮᱡ ᱞᱮᱱᱟ, ᱠᱤ ᱡᱟᱦᱟᱱᱟᱜ ᱜᱮ ᱵᱤᱪᱟᱹᱨ ᱞᱮ ᱦᱚᱦᱚᱣᱟᱫ ᱠᱚ ᱛᱟᱦᱮᱸᱫ, ᱵᱟᱠᱚ ᱦᱮᱡ ᱞᱮᱱᱟ, ᱵᱚᱛᱚᱨ ᱮᱱᱟ ᱠᱚ, ᱠᱤ ᱡᱟᱦᱟᱱᱟᱜ ᱜᱮ ᱱᱟᱦᱟᱜ ᱱᱤᱛᱚᱝ ᱡᱟᱦᱟᱸ ᱞᱮᱠᱟ ᱥᱤᱪᱩᱭᱮᱥᱚᱱ ᱥᱮᱱᱚᱜ ᱠᱟᱱᱟ, ᱢᱟᱱᱮ ᱱᱤᱱᱟᱹᱜ ᱢᱟᱨᱟᱝ ᱠᱟᱛᱷᱟ ᱱᱩᱱᱟᱹᱜ ᱢᱟᱨᱟᱝ ᱥᱳᱥᱟᱞ ᱢᱤᱰᱤᱭᱟ ᱨᱮ ᱵᱮᱱᱟᱜ ᱠᱟᱱᱟ᱾ ᱛᱚ ᱚᱱᱟ ᱞᱮᱠᱟ ᱠᱟᱛᱷᱟ ᱛᱮ ᱟᱞᱮ ᱞᱮ ᱥᱮᱱ ᱮᱱ ᱜᱮᱭᱟ, ᱥᱮᱱ ᱠᱟᱛᱮ ᱞᱮ ᱢᱟᱱᱟ ᱠᱮᱜᱼᱟ ᱠᱚ, ᱨᱩᱣᱟᱹᱲ ᱮᱱᱟᱞᱮ᱾ ᱛᱟᱨᱯᱚᱨᱮ ᱦᱚᱸ ᱱᱤᱛᱚᱝ ᱱᱟᱦᱟᱜ ᱠᱚ ᱢᱮᱱᱮᱫᱼᱟ 3 ᱪᱟᱸᱫᱚ ᱯᱚᱨᱮ ᱵᱚᱱ ᱵᱤᱪᱟᱹᱨᱟ᱾ ᱪᱮᱫ ᱠᱷᱟᱹᱛᱤᱨ ᱨᱤᱡᱮᱱ ᱵᱟᱹᱧ ᱵᱩᱡᱷᱟᱹᱣᱮᱫᱼᱟ᱾ ᱟᱯᱮ ᱜᱮᱯᱮ ᱚᱰᱚᱠ ᱮᱱᱟ ᱟᱨ ᱟᱯᱮ ᱜᱮ ᱱᱮᱭᱟᱭ ᱯᱮ ᱠᱷᱚᱡᱚᱜ ᱠᱟᱱᱟ, ᱟᱞᱮ ᱢᱟ ᱨᱮᱰᱤ ᱜᱮᱭᱟᱞᱮ, ᱢᱮᱱᱠᱷᱟᱱ ᱵᱤᱪᱟᱹᱨ ᱪᱮᱫᱟᱜ ᱵᱟᱯᱮ ᱵᱤᱪᱟᱹᱨᱮᱜᱼᱟ? ᱛᱚ ᱛᱟᱨᱯᱚᱨᱮ ᱟᱨᱦᱚᱸ ᱚᱸᱰᱮ ᱠᱷᱚᱱ ᱨᱩᱣᱟᱹᱲ ᱯᱚᱨᱮ ᱦᱚᱸ ᱱᱟᱦᱟᱜ ᱱᱤᱛᱚᱝ ᱱᱟᱦᱟᱜ ᱟᱞᱮ, ᱤᱧ ᱢᱮᱛᱟᱫ ᱠᱚ ᱛᱟᱦᱮᱸᱫ 10 ᱠᱷᱚᱱ 12 ᱫᱤᱱ ᱵᱷᱤᱛᱤᱨ ᱨᱮ ᱟᱯᱮ ᱵᱤᱪᱟᱹᱨ ᱯᱮ᱾ ᱛᱟᱨᱯᱚᱨᱮ ᱮᱱᱟᱝ ᱥᱮ ᱵᱷᱩᱞ ᱠᱤ ᱴᱷᱤᱠ ᱵᱟᱲᱟᱭᱚᱜᱼᱟ, ᱟᱨᱦᱚᱸ ᱚᱰᱤᱭᱮᱱᱥ ᱭᱟ ᱥᱟᱵᱥᱠᱨᱟᱭᱵᱟᱨ ᱡᱟᱦᱟᱸ ᱛᱤᱱ ᱢᱮᱱᱟᱜ ᱠᱚ ᱩᱱᱠᱩ ᱠᱷᱟᱨᱟᱯ ᱠᱚ ᱢᱚᱱᱮᱭᱤᱧ ᱠᱟᱱᱟ᱾ ᱡᱩᱫᱤ ᱵᱤᱪᱟᱹᱨ ᱦᱩᱭ ᱯᱚᱨᱮ ᱤᱧᱟᱹᱜ ᱵᱷᱩᱞ ᱚᱰᱚᱠ ᱮᱱᱟ, ᱡᱟᱦᱟᱱᱟᱜ ᱜᱮ ᱠᱤ ᱟᱡ ᱟᱡ ᱛᱮ ᱥᱮᱱ ᱟᱠᱟᱱᱟᱭᱟ, ᱤᱧᱤᱧ ᱚᱰᱚᱠ ᱟᱠᱟᱫᱮᱭᱟ, ᱟᱞᱮ ᱚᱲᱟᱜ ᱦᱚᱲ ᱡᱟᱦᱟᱱᱟᱜ ᱠᱚ ᱢᱮᱱ ᱟᱠᱟᱫ ᱛᱟᱭᱟ, ᱚᱱᱟ ᱫᱚ ᱢᱤᱫᱴᱟᱝ ᱠᱟᱛᱷᱟ ᱠᱟᱱᱟ᱾ ᱢᱮᱱᱠᱷᱟᱱ ᱟᱡ ᱮ ᱨᱚᱲ ᱜᱚᱫᱟ ᱱᱤᱛᱚᱝ, ᱤᱧ ᱡᱟᱦᱟᱱᱟᱜ ᱤᱧ ᱨᱚᱲ ᱜᱚᱫᱟ, ᱡᱟᱦᱟᱱᱟᱜ ᱜᱮ ᱵᱞᱮᱢ ᱜᱚᱫᱟᱹᱧ, ᱱᱚᱣᱟ ᱵᱷᱤᱰᱤᱭᱳ ᱨᱮᱦᱚᱸ ᱡᱟᱦᱟᱱᱟᱜ ᱤᱧ ᱵᱞᱮᱢ ᱜᱚᱫᱟ, ᱟᱯᱮ ᱯᱮ ᱮᱜᱮᱨᱮᱭᱟ᱾ ᱛᱚ ᱚᱸᱰᱮ ᱡᱚᱠᱷᱚᱱ ᱵᱷᱳᱨ ᱵᱤᱪᱟᱹᱨ ᱨᱮ ᱨᱚᱯᱚᱲ ᱵᱟᱭ ᱦᱩᱭ ᱟᱠᱟᱱᱟ, ᱩᱱᱟᱹᱜ ᱵᱷᱳᱨ ᱫᱚ ᱱᱟᱦᱟᱜ ᱵᱟᱭ ᱴᱷᱤᱠᱟᱹᱜᱼᱟ ᱡᱮ ᱮᱠᱡᱮᱠᱴᱞᱤ ᱡᱤᱱᱤᱥ ᱪᱮᱫ ᱠᱟᱱᱟ᱾ ᱟᱠᱚ ᱡᱟᱦᱟᱸ ᱞᱮᱠᱟ ᱠᱚ ᱨᱚᱲ ᱠᱮᱜᱼᱟ, ᱤᱧ ᱦᱚᱸ ᱱᱚᱣᱟ ᱵᱷᱤᱰᱤᱭᱳ ᱨᱮ ᱱᱟᱦᱟᱜ ᱡᱚᱛᱚ ᱡᱤᱱᱤᱥ ᱫᱚ ᱱᱟᱦᱟᱜ ᱵᱟᱹᱧ ᱥᱚᱫᱚᱨ ᱜᱚᱫᱟ ᱮᱠᱡᱮᱠᱴᱞᱤ ᱪᱮᱫ ᱦᱩᱭ ᱞᱮᱱᱟ ᱚᱱᱟ ᱴᱟᱭᱤᱢ ᱨᱮ᱾ ᱢᱮᱱᱠᱷᱟᱱ ᱤᱧ ᱦᱚᱸ ᱵᱟᱹᱧ ᱪᱟᱦᱟᱜᱼᱟ ᱡᱮ ᱢᱤᱫ ᱦᱚᱲ ᱰᱟᱭᱨᱮᱠᱴᱞᱤ ᱱᱩᱠᱩᱧ ᱟᱴᱟᱠ ᱮᱢᱟ, ᱟᱨ ᱡᱟᱦᱟᱱᱟᱜ ᱠᱟᱛᱷᱟᱧ ᱞᱟᱹᱭ ᱜᱚᱫᱟ ᱚᱱᱟ ᱦᱚᱸ ᱟᱯᱮ ᱵᱟᱯᱮ ᱯᱟᱹᱛᱭᱟᱹᱜᱼᱟ᱾ ᱢᱮᱱᱠᱷᱟᱱ ᱵᱤᱪᱟᱹᱨ ᱨᱮᱫᱚ ᱱᱟᱦᱟᱜ ᱡᱚᱛᱚ ᱠᱟᱛᱷᱟ ᱱᱟᱦᱟᱜ ᱞᱟᱹᱭᱚᱜᱚᱜ ᱜᱮᱭᱟ᱾ ᱢᱮᱱᱠᱷᱟᱱ 2014 ᱨᱮ ᱮᱠᱪᱩᱭᱮᱞᱤ ᱡᱮᱦᱮᱛᱩ ᱵᱟᱯᱞᱟ ᱠᱤᱪᱷᱩ ᱱᱚᱝᱠᱟ ᱦᱩᱭ ᱞᱮᱱᱟ, ᱚᱱᱟ ᱴᱟᱭᱤᱢ ᱨᱮ ᱪᱮᱫ ᱛᱟᱦᱮᱸ ᱞᱮᱱᱟ ᱠᱤ 2014 ᱨᱮᱭᱟᱜ ᱠᱟᱛᱷᱟ ᱠᱟᱱᱟ ᱱᱚᱣᱟ ᱫᱚ, ᱢᱟᱱᱮ 10-11 ᱠᱚᱛᱮ ᱤᱧ, ᱟᱞᱮ ᱢᱟᱱᱮ ᱯᱩᱱ ᱵᱚᱭᱦᱟ, ᱟᱞᱮ ᱠᱚᱲᱟ ᱵᱚᱭᱦᱟ, ᱤᱧ ᱠᱷᱚᱱ ᱦᱩᱰᱤᱧ ᱠᱚ ᱯᱩᱱᱭᱟᱹ ᱢᱮᱱᱟᱜ, ᱢᱟᱱᱮ ᱯᱮᱭᱟ ᱢᱮᱱᱟᱜ ᱠᱚᱣᱟ, ᱤᱧ, ᱛᱟᱨᱯᱚᱨᱮ ᱤᱧ ᱫᱟᱹᱭ ᱢᱤᱫᱴᱟᱝ, ᱛᱟᱨ ᱪᱚᱴ ᱨᱮ ᱟᱨ ᱢᱤᱫᱴᱟᱝ ᱤᱧ ᱫᱟᱹᱭ᱾ ᱛᱚ ᱵᱟᱱᱟ ᱦᱚᱲ ᱤᱧ ᱫᱟᱹᱭ ᱛᱟᱹᱠᱤᱱ ᱡᱟᱦᱟᱸᱭ ᱱᱟᱦᱟᱜ ᱢᱟᱨᱟᱝ ᱜᱮ, ᱩᱱᱠᱤᱱ ᱚᱱᱟ ᱴᱟᱭᱤᱢ ᱨᱮᱠᱤᱱ ᱡᱟᱶᱟᱭᱮᱱᱟ᱾ ᱟᱨ ᱟᱞᱮᱭᱟᱜ ᱤᱱᱠᱟᱢ ᱥᱳᱨᱥ ᱫᱚ ᱚᱱᱟ ᱴᱟᱭᱤᱢ ᱨᱮ ᱱᱚᱣᱟ ᱛᱟᱦᱮᱸ ᱞᱮᱱᱟ ᱠᱤ ᱤᱧ ᱟᱭᱳ ᱦᱟᱺᱰᱤ ᱟᱹᱠᱷᱨᱤᱧ ᱛᱟᱦᱮᱱᱮ, ᱦᱩᱰᱤᱧ ᱦᱩᱰᱤᱧ ᱢᱤᱫᱴᱟᱝ ᱡᱟᱭᱜᱟ ᱞᱮ ᱦᱟᱛᱟᱣ ᱞᱮᱜᱼᱟ, ᱚᱸᱰᱮ ᱜᱮ ᱚᱲᱟᱜ ᱛᱟᱦᱮᱸ ᱞᱮᱱ ᱛᱟᱞᱮ, ᱤᱧ ᱟᱭᱳ ᱦᱟᱺᱰᱤ ᱟᱹᱠᱷᱨᱤᱧ ᱛᱟᱦᱮᱱᱮ, ᱟᱨ ᱤᱧ ᱵᱟᱵᱟᱭ ᱪᱟᱥ ᱛᱟᱦᱮᱱ, ᱚᱱᱟ ᱛᱮᱜᱮ ᱟᱞᱮᱭᱟᱜ ᱫᱚ ᱯᱷᱮᱢᱤᱞᱤ ᱪᱟᱞᱟᱜ ᱛᱟᱦᱮᱸᱫ᱾ ᱩᱱ ᱡᱚᱠᱷᱟᱜ ᱫᱚ ᱡᱚᱛᱚ ᱦᱩᱰᱤᱧ ᱠᱚᱦᱚᱸ ᱠᱚ ᱯᱟᱲᱦᱟᱜ ᱠᱟᱱ ᱛᱟᱦᱮᱸᱫ, ᱟᱨ ᱦᱩᱰᱤᱧ ᱠᱚᱫᱚ ᱟᱹᱰᱤ ᱜᱟᱱ ᱦᱩᱰᱤᱧ ᱠᱚ ᱛᱟᱦᱮᱸ ᱞᱮᱱᱟ᱾ ᱮᱱᱠᱷᱟᱱ ᱚᱱᱟ ᱴᱟᱭᱤᱢ ᱨᱮ ᱢᱤᱫᱴᱟᱝ ᱯᱨᱚᱵᱞᱮᱢ ᱛᱟᱦᱮᱸ ᱞᱮᱱᱟ, ᱪᱮᱫ ᱢᱟᱥᱮ, ᱤᱧ ᱟᱭᱳ ᱜᱮ ᱮᱠᱞᱟ ᱤᱱᱠᱚᱢᱟ, ᱟᱨ ᱚᱱᱟ ᱴᱟᱭᱤᱢ ᱨᱮ ᱵᱮᱢᱟᱨ ᱛᱟᱭ ᱛᱟᱦᱮᱸ ᱞᱮᱱᱟ ᱢᱤᱫᱴᱟᱝ, ᱟᱹᱰᱤ ᱫᱤᱱ ᱠᱷᱚᱱ ᱜᱮ ᱛᱟᱦᱮᱸ ᱞᱮᱱᱟ, ᱚᱱᱟ ᱫᱚ ᱠᱟᱹᱴᱤᱡ ᱠᱟᱹᱴᱤᱡ ᱛᱮ ᱵᱟᱲᱦᱟᱣ ᱤᱫᱤᱭᱮᱱᱟ, ᱡᱟᱦᱟᱸ ᱞᱮᱠᱟ ᱠᱤ ᱵᱞᱤᱰᱤᱝ ᱵᱮᱢᱟᱨ ᱭᱟ ᱫᱷᱟᱹᱛᱩ ᱞᱮᱠᱟ ᱡᱟᱦᱟᱸ ᱫᱚ ᱦᱩᱭᱩᱜᱼᱟ, ᱚᱱᱟ ᱵᱮᱢᱟᱨ ᱛᱟᱦᱮᱸ ᱞᱮᱱᱟ᱾ ᱢᱟᱱᱮ ᱱᱚᱨᱢᱟᱞᱤ ᱠᱷᱚᱱ ᱡᱟᱹᱥᱛᱤ ᱜᱮ, ᱢᱚᱛᱞᱚᱵ ᱡᱟᱹᱥᱛᱤ ᱫᱤᱱ ᱫᱷᱟᱹᱵᱤᱡ ᱚᱱᱟ ᱦᱩᱭᱩᱜ ᱛᱟᱦᱮᱸᱫ᱾ ᱟᱨ ᱦᱚᱥᱯᱤᱴᱟᱞ ᱥᱮᱱᱚᱜ ᱱᱚᱝᱠᱟ ᱚᱵᱚᱥᱛᱷᱟ ᱠᱤ ᱵᱮᱦᱩᱥ ᱩᱛᱟᱹᱨᱚᱜ ᱛᱟᱦᱮᱱᱟ ᱩᱱᱟᱹᱜ ᱫᱷᱟᱹᱵᱤᱡ, ᱢᱟᱱᱮ ᱢᱤᱫ ᱦᱚᱲᱟᱜ ᱫᱷᱚᱨᱚ 8 ᱫᱤᱱ, 10 ᱫᱤᱱ, 20 ᱫᱤᱱ ᱚᱱᱠᱟ ᱠᱚᱱᱴᱤᱱᱤᱭᱩᱥᱞᱤ ᱟᱹᱰᱤ ᱜᱟᱱ ᱜᱮ ᱦᱚᱲᱢᱚ ᱠᱷᱚᱱ ᱢᱟᱭᱟᱝ ᱚᱰᱚᱠᱚᱜᱼᱟ, ᱮᱱᱠᱷᱟᱱ ᱫᱚ ᱚᱱᱟ ᱡᱤᱱᱤᱥ ᱦᱩᱭᱩᱜᱼᱟ᱾ ᱛᱚ ᱟᱨ ᱡᱟᱦᱟᱸ ᱣᱟᱨᱰ ᱨᱮᱠᱚ ᱫᱚᱦᱚᱭᱮᱫ ᱛᱟᱦᱮᱸᱫ ᱦᱚᱥᱯᱤᱴᱟᱞ ᱨᱮᱦᱚᱸ, ᱚᱸᱰᱮ ᱫᱚ ᱠᱚᱲᱟ ᱜᱤᱫᱽᱨᱟᱹ ᱫᱚ ᱵᱟᱢ ᱵᱚᱞᱚ ᱫᱟᱲᱮᱭᱟᱜᱼᱟ, ᱠᱩᱲᱤ ᱜᱤᱫᱽᱨᱟᱹ ᱥᱩᱢᱩᱝ ᱠᱚ ᱟᱲᱟᱜ ᱠᱚᱣᱟ᱾ ᱛᱚ ᱚᱱᱟ ᱯᱚᱨᱮ ᱟᱠᱚ ᱚᱲᱟᱜ ᱦᱚᱲ ᱠᱚ ᱰᱤᱥᱟᱭᱤᱰ ᱠᱮᱜᱼᱟ, ᱤᱧ ᱵᱟᱵᱟ ᱛᱟᱠᱚ, ᱠᱤ ᱵᱟᱯᱞᱟᱭᱮᱭᱟᱵᱚᱱ᱾ 2011 ᱠᱷᱚᱱ ᱰᱤᱥᱠᱟᱥᱚᱱ ᱥᱮᱱ ᱞᱮᱱᱟ, ᱢᱮᱱᱠᱷᱟᱱ ᱤᱧ ᱢᱟᱢᱟ ᱛᱟᱠᱚ ᱠᱚ ᱢᱮᱱ ᱠᱮᱜᱼᱟ ᱡᱮ ᱦᱩᱰᱤᱧ ᱜᱮᱭᱟᱭ ᱱᱤᱛᱚᱝ, ᱨᱤᱠᱥ ᱵᱟᱵᱚ ᱦᱟᱛᱟᱣᱟ, ᱢᱟᱲᱟᱝ ᱥᱮᱫ ᱥᱮᱱ ᱞᱮᱱ ᱜᱮ, ᱟᱡᱟᱜ ᱦᱚᱸ ᱠᱟᱹᱴᱤᱡ ᱵᱩᱫᱷᱤ ᱦᱮᱡ ᱞᱮᱱ ᱜᱮ᱾ ᱛᱚ ᱯᱷᱟᱭᱱᱟᱞᱤ ᱮᱱᱛᱮ ᱨᱮᱦᱚᱸ ᱵᱟᱝ ᱵᱟᱝ ᱛᱮ, ᱵᱟᱝ ᱵᱟᱝ ᱛᱮ 2014 ᱨᱮ ᱵᱟᱯᱞᱟ ᱠᱚ ᱴᱷᱤᱠ ᱠᱮᱜᱼᱟ᱾ ᱛᱚ ᱤᱧ ᱦᱚᱸ ᱚᱲᱟᱜ ᱨᱮᱭᱟᱜ ᱥᱤᱪᱩᱭᱮᱥᱚᱱ ᱤᱧ ᱧᱮᱞ ᱠᱮᱜᱼᱟ, ᱟᱨ ᱩᱱ ᱡᱚᱠᱷᱟᱜ ᱫᱚ ᱚᱲᱟᱜ ᱦᱚᱲ ᱪᱮᱛᱟᱱ ᱨᱮᱜᱮ ᱡᱚᱛᱚᱣᱟᱜ ᱰᱤᱯᱮᱱᱰᱥ ᱤᱧ ᱛᱟᱦᱮᱸ ᱞᱮᱱᱟ, ᱚᱲᱟᱜ ᱦᱚᱲᱟᱜ ᱵᱩᱫᱷᱤ᱾ ᱟᱨ ᱩᱱ ᱡᱚᱠᱷᱟᱜ ᱫᱚ ᱠᱚᱢᱚᱱ ᱛᱟᱦᱮᱸ ᱞᱮᱱᱟ ᱠᱤ ᱠᱚᱢ ᱮᱡᱽ ᱨᱮ ᱵᱟᱯᱞᱟ ᱠᱚ, ᱱᱚᱣᱟ ᱠᱚ ᱡᱤᱱᱤᱥ ᱠᱚ ᱟᱹᱰᱤ ᱠᱚᱢᱚᱱ ᱛᱟᱦᱮᱸ ᱞᱮᱱᱟ᱾ ᱛᱚ ᱵᱟᱯᱞᱟ ᱦᱩᱭᱮᱱᱟ᱾ ᱦᱩᱭ ᱯᱚᱨᱮ ᱠᱤᱪᱷᱩ ᱫᱤᱱ ᱯᱚᱨᱮ ᱤᱧ ᱦᱚᱸ ᱩᱭᱦᱟᱹᱨ ᱵᱟᱲᱟ ᱠᱮᱫ ᱤᱧ, ᱟᱹᱛᱩ ᱠᱚᱨᱮ ᱢᱟᱲᱟᱝ ᱫᱚᱧ ᱠᱟᱹᱢᱤ ᱵᱟᱲᱟᱭ ᱛᱟᱦᱮᱸᱫ, ᱚᱸᱰᱮ ᱠᱷᱚᱱ ᱵᱷᱩᱵᱽᱱᱮᱥᱚᱨ ᱠᱟᱹᱢᱤᱧ ᱥᱮᱱ ᱮᱱᱟ, ᱵᱷᱩᱵᱽᱱᱮᱥᱚᱨ ᱤᱧ ᱠᱟᱹᱢᱤᱭᱮᱫ ᱛᱟᱦᱮᱸᱫ, ᱛᱟᱨᱯᱚᱨᱮ ᱚᱸᱰᱮ ᱠᱷᱚᱱ ᱦᱚᱸ ᱥᱮᱱᱚᱜ ᱦᱤᱡᱩᱜ ᱛᱟᱦᱮᱸ ᱞᱮᱱ ᱜᱮᱭᱟ᱾ ᱢᱮᱱᱠᱷᱟᱱ ᱚᱱᱟ ᱛᱟᱞᱟᱨᱮ ᱡᱚᱛᱚᱣᱟᱜ ᱜᱮ ᱴᱷᱤᱠ ᱛᱟᱦᱮᱸ ᱞᱮᱱᱟ, ᱢᱤᱫᱴᱟᱝ ᱩᱱᱤ ᱵᱟᱹᱦᱩ ᱠᱩᱲᱤ ᱡᱟᱦᱟᱸᱭ ᱛᱟᱦᱮᱸ ᱞᱮᱱᱟ, ᱩᱱᱤ ᱱᱚᱝᱠᱟ ᱵᱷᱩᱞᱮ ᱠᱚᱨᱟᱣ ᱠᱮᱜᱼᱟ ᱠᱤ ᱢᱤᱫᱴᱟᱝ ᱟᱹᱞᱤᱧ ᱛᱟᱞᱟᱨᱮ ᱢᱤᱫᱴᱟᱝ ᱜᱮᱯ ᱠᱨᱤᱭᱮᱴ ᱮᱱᱟ᱾ ᱚᱱᱟ ᱵᱷᱩᱞ ᱫᱚ ᱪᱮᱫ ᱱᱟᱦᱟᱜ, ᱚᱱᱟ ᱦᱚᱸ ᱱᱟᱦᱟᱜ ᱤᱧ ᱞᱟᱹᱭ ᱟᱯᱮᱭᱟ, ᱟᱡᱟᱜ ᱵᱷᱩᱞ ᱜᱮ ᱛᱟᱦᱮᱸ ᱞᱮᱱᱟ᱾ ᱛᱚ ᱚᱱᱠᱟᱱ ᱵᱷᱩᱞ ᱜᱮ ᱡᱮ ᱠᱚᱨᱟᱣ ᱠᱮᱫ, ᱡᱟᱦᱟᱸ ᱠᱷᱟᱹᱛᱤᱨ ᱠᱤ ᱡᱟᱦᱟᱱᱟᱜ ᱰᱤᱥᱴᱟᱨᱵᱮᱱᱥ ᱠᱨᱤᱭᱮᱴ ᱞᱮᱱᱟ᱾ ᱛᱚ ᱚᱱᱟ ᱫᱚᱥᱟᱨ ᱦᱤᱞᱳᱜ ᱛᱤᱥ ᱚᱱᱟ ᱵᱷᱩᱞᱮ ᱠᱚᱨᱟᱣ ᱠᱮᱫ, ᱚᱱᱟ ᱫᱚᱥᱟᱨ ᱦᱤᱞᱳᱜ ᱚᱱᱟ ᱵᱤᱪᱟᱹᱨ ᱦᱚᱸ ᱫᱚᱦᱚ ᱞᱮᱱᱟ᱾ ᱢᱮᱱᱠᱷᱟᱱ ᱩᱱᱤ ᱥᱮᱛᱟᱜ ᱥᱮᱛᱟᱜ ᱯᱟᱭᱟᱨ ᱛᱮ ᱟᱠᱚ ᱚᱲᱟᱜ ᱮ ᱧᱤᱨ ᱮᱱᱟ᱾ ᱛᱚ ᱤᱧ ᱵᱟᱵᱟ ᱥᱟᱞᱟᱜ ᱞᱤᱧ ᱥᱮᱱ ᱮᱱᱟ ᱟᱹᱜᱩ᱾ ᱟᱹᱜᱩ ᱥᱮᱱ ᱯᱚᱨᱮ ᱟᱠᱚ ᱠᱚ ᱢᱮᱱ ᱠᱮᱜᱼᱟ, "ᱵᱟᱝᱟ, ᱵᱟᱞᱮ ᱮᱢᱚᱜᱼᱟ᱾" ᱵᱟᱞᱮ ᱮᱢᱚᱜᱼᱟ ᱠᱚ ᱢᱮᱱ ᱠᱮᱫ ᱠᱷᱟᱱ, ᱤᱧ ᱵᱟᱵᱟ ᱢᱮᱱ ᱠᱮᱫᱼᱟ, "ᱟᱯᱮ ᱠᱟᱹᱴᱤᱡ ᱩᱭᱦᱟᱹᱨ ᱵᱟᱲᱟ ᱧᱚᱜ ᱯᱮ, ᱩᱭᱦᱟᱹᱨ ᱵᱟᱲᱟ ᱧᱚᱜ ᱠᱟᱛᱮ ᱵᱷᱮᱡᱟᱭᱮᱯᱮ᱾" ᱛᱚ ᱚᱱᱟ ᱥᱮᱱ ᱮᱱᱟ, ᱵᱟᱠᱚ ᱵᱷᱮᱡᱟ ᱞᱮᱫᱮᱭᱟ ᱟᱹᱰᱤ ᱫᱤᱱ ᱫᱷᱟᱹᱵᱤᱡ᱾ ᱛᱟᱯᱚᱨᱮ ᱤᱧ ᱵᱟᱵᱟ ᱟᱨ ᱫᱩᱥᱨᱟᱹᱭ ᱵᱷᱮᱡᱟ ᱠᱤᱫᱤᱧᱟ, ᱢᱮᱱᱮᱫᱼᱟᱭ, "ᱟᱢ ᱥᱮᱱᱚᱜ ᱢᱮ, ᱫᱩ ᱜᱟᱞᱢᱟᱨᱟᱣ ᱢᱮ, ᱫᱷᱚᱨᱚ ᱵᱟᱠᱚ ᱮᱢᱚᱜᱼᱟ, ᱮᱱᱠᱷᱟᱱ ᱫᱚ ᱱᱟᱦᱟᱜ ᱤᱭᱟᱹᱭ ᱢᱮ, ᱟᱫᱚ ᱪᱮᱫ ᱠᱚ ᱢᱮᱱᱮᱫᱼᱟ, ᱢᱟᱹᱡᱷᱤ ᱴᱷᱮᱱ ᱞᱟᱹᱭ ᱦᱚᱴᱚ ᱠᱟᱜ ᱢᱮ ᱱᱟᱦᱟᱜ, ᱱᱚᱝᱠᱟ ᱱᱚᱝᱠᱟ ᱠᱟᱛᱷᱟ ᱠᱟᱱᱟ, ᱟᱯᱮ ᱠᱟᱹᱴᱤᱡ ᱢᱚᱬᱮ ᱦᱚᱲ ᱨᱚᱯᱚᱲ ᱠᱟᱛᱮ ᱤᱫᱤ ᱦᱚᱴᱚ ᱠᱟᱭ ᱯᱮ᱾" ᱥᱮᱱ ᱮᱱᱟᱹᱧ, ᱛᱟᱯᱚᱨᱮ ᱟᱠᱚ ᱚᱲᱟᱜ ᱤᱧ ᱥᱮᱱ ᱮᱱᱟ, ᱥᱮᱱ ᱠᱟᱛᱮ ᱢᱮᱛᱟᱫ ᱠᱚᱣᱟᱧ ᱜᱟᱞᱢᱟᱨᱟᱣ ᱱᱟᱦᱟᱜ, ᱛᱚ ᱟᱠᱚ ᱠᱚ ᱢᱮᱱ ᱠᱮᱜᱼᱟ ᱡᱮ, "ᱟᱢ ᱢᱟ ᱚᱲᱟᱜ ᱨᱮ ᱵᱟᱢ ᱛᱟᱦᱮᱱ ᱠᱟᱱᱟ, ᱵᱟᱦᱟᱨ ᱨᱮᱜᱮᱢ ᱠᱟᱹᱢᱤᱭᱮᱫᱼᱟ, ᱟᱞᱮᱭᱟᱜ ᱡᱟᱦᱟᱸ ᱦᱚᱯᱚᱱ ᱮᱨᱟ ᱦᱟᱜ ᱱᱤᱰ ᱡᱟᱦᱟᱸ ᱢᱮᱱᱟᱜᱼᱟ, ᱚᱱᱟ ᱫᱚ ᱚᱠᱚᱭ ᱯᱩᱨᱟᱹᱣᱟᱭᱟ? ᱟᱢ ᱫᱚ ᱪᱮᱫ ᱞᱮᱠᱟᱨᱮᱢ ᱟᱹᱥᱩᱞᱮᱭᱟ? ᱟᱢ ᱢᱟ ᱤᱱᱠᱟᱢ ᱵᱟᱹᱱᱩᱜ ᱛᱟᱢᱟ, ᱪᱮ ᱥᱤᱭᱳᱜ ᱮᱢ ᱵᱟᱲᱟᱭᱟ, ᱪᱮ ᱯᱟᱨᱠᱚᱢ ᱛᱮᱧᱮᱢ ᱵᱟᱲᱟᱭᱟ, ᱪᱮ", ᱢᱟᱱᱮ ᱮᱠᱡᱮᱠᱴᱞᱤ ᱱᱚᱣᱟ ᱣᱟᱨᱰ ᱠᱚ ᱢᱮᱛᱟᱫᱤᱧᱟ, "ᱟᱢ ᱫᱚ ᱯᱟᱨᱠᱚᱢ ᱛᱮᱧᱮᱢ ᱵᱟᱲᱟᱭᱟ, ᱪᱮ ᱥᱤᱭᱳᱜ ᱮᱢ ᱵᱟᱲᱟᱭᱟ, ᱪᱮ ᱱᱟᱦᱮᱞ ᱞᱟᱜ ᱮᱢ ᱵᱟᱲᱟᱭᱟ, ᱟᱭᱢᱟ ᱰᱷᱮᱨ ᱡᱤᱱᱤᱥ ᱢᱮᱱᱟᱜᱼᱟ, ᱚᱱᱟ ᱯᱟᱨᱠᱚᱢ ᱛᱮᱧ ᱠᱚ, ᱚᱱᱟ ᱠᱚ ᱵᱟᱢ ᱵᱟᱲᱟᱭᱟ, ᱪᱮᱠᱟᱛᱮ ᱟᱞᱮᱭᱤᱡ ᱦᱚᱯᱚᱱ ᱮᱨᱟ ᱪᱟᱥᱵᱟᱥ ᱠᱟᱹᱢᱤ ᱦᱚᱸ ᱵᱟᱢ ᱵᱟᱲᱟᱭᱟ, ᱪᱮᱠᱟᱛᱮᱢ ᱟᱹᱥᱩᱞᱮᱭᱟ?" ᱛᱚ ᱚᱱᱟ ᱠᱚᱠᱚ ᱢᱮᱛᱟᱫᱤᱧᱟ᱾ ᱚᱱᱟ ᱠᱷᱚᱱ ᱦᱚᱸ ᱟᱹᱰᱤ ᱜᱟᱱ ᱡᱟᱹᱥᱛᱤ ᱠᱟᱛᱷᱟ ᱠᱚ ᱢᱮᱛᱟᱫᱤᱧ ᱛᱟᱦᱮᱸᱫ, ᱪᱮᱫᱟᱜ ᱥᱮ ᱩᱱᱠᱩ ᱚᱲᱟᱜ ᱫᱚ ᱠᱟᱹᱴᱤᱡ ᱩᱱ ᱡᱚᱠᱷᱚᱱ ᱫᱚ ᱟᱞᱮ ᱫᱚᱞᱮ ᱨᱮᱸᱜᱮᱡ ᱜᱮ ᱛᱟᱦᱮᱸᱫ, ᱟᱠᱚ ᱫᱚ ᱢᱟᱱᱮ ᱟᱹᱛᱩ ᱨᱮ ᱠᱟᱹᱴᱤᱡ ᱢᱟᱨᱟᱝ ᱚᱲᱟᱜ ᱛᱟᱠᱚ ᱛᱟᱦᱮᱸ ᱞᱮᱱᱟ, ᱟᱡᱵᱮᱥᱴᱟᱨ ᱚᱲᱟᱜ ᱛᱟᱦᱮᱸ ᱞᱮᱱᱟ, ᱫᱚᱠᱟᱱ ᱠᱚ ᱛᱟᱦᱮᱸ ᱞᱮᱱᱟ ᱛᱟᱠᱚ᱾ ᱛᱚ ᱚᱱᱟ ᱴᱟᱭᱤᱢ ᱫᱚ ᱟᱠᱚ ᱫᱚ ᱠᱟᱹᱴᱤᱡ ᱢᱟᱱᱮ ᱚᱱᱟ ᱡᱟᱦᱟᱸ ᱤᱜᱳ ᱟᱨ ᱜᱚᱨᱚᱵᱽ ᱡᱤᱱᱤᱥ ᱛᱟᱠᱚ ᱛᱟᱦᱮᱸ ᱞᱮᱱ ᱜᱮᱭᱟ᱾ ᱛᱚ ᱴᱷᱤᱠ ᱜᱮᱭᱟᱧ ᱢᱮᱛᱟᱫ ᱠᱚᱣᱟ᱾ ᱛᱚ ᱯᱚᱨᱮ ᱤᱧ ᱵᱟᱵᱟ ᱡᱟᱦᱟᱸ ᱞᱮᱠᱟ ᱯᱨᱚᱥᱮᱥ ᱮ ᱞᱟᱹᱭᱟᱫᱤᱧ ᱛᱟᱦᱮᱸᱫ, ᱚᱱᱠᱟ ᱥᱮᱱ ᱠᱟᱛᱮ ᱢᱟᱹᱡᱷᱤ ᱴᱷᱮᱱᱤᱧ ᱞᱟᱹᱭ ᱠᱮᱜᱼᱟ ᱡᱮ ᱱᱚᱝᱠᱟ ᱱᱚᱝᱠᱟ, ᱟᱨ ᱟᱯᱮ ᱵᱩᱡᱷᱟᱹᱣ ᱵᱟᱲᱟ ᱠᱟᱛᱮ ᱱᱟᱦᱟᱜ ᱤᱫᱤ ᱦᱚᱴᱚ ᱠᱟᱭ ᱯᱮ, ᱢᱚᱬᱮ ᱦᱚᱲ ᱠᱚ ᱨᱚᱯᱚᱲ ᱠᱟᱛᱮ, ᱳᱠᱮ᱾ ᱫᱮᱱ ᱚᱸᱰᱮ ᱠᱷᱚᱱ ᱪᱮᱫ ᱪᱤᱠᱟᱹᱭᱮᱱᱟ ᱠᱤ ᱤᱧ ᱚᱲᱟᱜ ᱛᱤᱧ ᱦᱮᱡ ᱮᱱᱟ, ᱚᱲᱟᱜ ᱨᱮᱦᱚᱸᱧ ᱞᱟᱹᱭᱟᱫ ᱠᱚᱣᱟ᱾ ᱛᱟᱯᱚᱨᱮ ᱚᱸᱰᱮ ᱠᱷᱚᱱ ᱚᱲᱟᱜ ᱦᱚᱲ ᱦᱚᱸ ᱡᱚᱠᱷᱚᱱ ᱠᱚ ᱟᱸᱡᱚᱢ ᱠᱮᱜᱼᱟ, ᱱᱚᱝᱠᱟ ᱠᱚ ᱨᱚᱲ ᱟᱠᱟᱫᱼᱟ ᱡᱮ ᱩᱱᱤ ᱫᱚ ᱢᱟᱱᱮ ᱱᱟᱦᱟᱜ ᱠᱚ ᱵᱮᱡᱤᱛ ᱟᱠᱟᱫᱤᱧᱟ ᱡᱮ ᱤᱧ ᱫᱚ ᱱᱚᱣᱟ ᱠᱟᱹᱢᱤ ᱵᱟᱹᱧ ᱵᱟᱲᱟᱭᱟ, ᱦᱟᱱᱟ ᱠᱟᱹᱢᱤ ᱵᱟᱹᱧ ᱵᱟᱲᱟᱭᱟ᱾ ᱛᱚ ᱩᱱ ᱡᱚᱠᱷᱚᱱ ᱚᱲᱟᱜ ᱦᱚᱲ ᱠᱚ ᱟᱹᱲᱤᱥ ᱧᱚᱜ ᱮᱱᱟ᱾ ᱛᱟᱯᱚᱨᱮ ᱚᱸᱰᱮ ᱠᱷᱚᱱ ᱠᱚ ᱢᱮᱱ ᱠᱮᱜᱼᱟ, "ᱴᱷᱤᱠ ᱜᱮᱭᱟ, ᱧᱮᱞ ᱦᱩᱭᱩᱜᱼᱟ ᱱᱟᱦᱟᱜ ᱛᱤᱥ ᱠᱚ ᱟᱹᱜᱩ ᱦᱚᱴᱚ ᱠᱟᱭ ᱠᱟᱱᱟ ᱥᱮ ᱵᱟᱝᱟ᱾" ᱛᱟᱯᱚᱨᱮ ᱤᱧ ᱫᱚ ᱠᱟᱹᱢᱤᱧ ᱥᱮᱱ ᱮᱱᱟ ᱟᱱᱫᱷᱨᱚ ᱯᱨᱚᱫᱮᱥ᱾ ᱯᱟᱠᱷᱟᱯᱟᱠᱷᱤ ᱠᱟᱹᱢᱤ ᱥᱮᱱ ᱠᱟᱛᱮ 8 ᱢᱟᱹᱦᱱᱟᱹ ᱜᱟᱱ ᱦᱩᱭᱩᱜᱼᱟ, ᱩᱱ ᱡᱚᱠᱷᱚᱱ ᱚᱲᱟᱜ ᱠᱷᱚᱱ ᱤᱧ ᱛᱮᱧᱟᱝ ᱮ ᱯᱷᱳᱱᱮᱜᱼᱟ ᱡᱮ ᱱᱚᱝᱠᱟ ᱱᱚᱝᱠᱟ ᱠᱟᱛᱷᱟ, ᱵᱟᱹᱦᱩ ᱠᱚ ᱟᱹᱜᱩ ᱦᱚᱴᱚ ᱟᱠᱟᱫᱮᱭᱟ᱾ ᱛᱚ ᱢᱮᱛᱟᱣ ᱠᱟᱹᱱᱟᱹᱧ, ᱩᱱᱟᱹᱜ ᱫᱤᱱᱮ ᱛᱟᱦᱮᱸᱭᱮᱱᱟ ᱟᱨ ᱱᱤᱛᱚᱝ ᱟᱯᱮ ᱯᱮ ᱟᱹᱜᱩ ᱦᱚᱴᱚ ᱠᱟᱫᱮᱭᱟ ᱠᱚ, ᱦᱚᱴᱟᱛ ᱫᱚᱦᱚᱭ ᱠᱟᱱᱟ ᱯᱮ, ᱪᱮᱫ ᱨᱤᱡᱮᱱ ᱠᱷᱟᱹᱛᱤᱨ ᱟᱞᱚᱯᱮ ᱫᱚᱦᱚᱭᱮᱭᱟ? ᱟᱠᱚ ᱢᱟᱠᱚ ᱞᱟᱹᱭ ᱠᱮᱫ, ᱤᱧ ᱢᱟ ᱵᱟᱹᱧ ᱟᱹᱥᱩᱞ ᱫᱟᱲᱮᱭᱟᱭᱟ, ᱡᱟᱦᱟᱱᱟᱜ ᱡᱤᱱᱤᱥ ᱜᱮ, ᱥᱟᱦᱟᱱ ᱯᱟᱲᱟᱜ ᱵᱟᱹᱧ ᱵᱟᱲᱟᱭᱟ, ᱦᱟᱱᱟ ᱱᱟᱣᱟ ᱡᱤᱱᱤᱥ᱾ ᱛᱚ ᱱᱤᱛᱚᱝ ᱫᱚ ᱱᱟᱦᱟᱜ ᱪᱮᱫ ᱛᱮ ᱱᱟᱦᱟᱜ ᱤᱧ ᱟᱹᱥᱩᱞᱮᱭᱟ? ᱟᱞᱚᱯᱮ ᱫᱚᱦᱚᱭᱮᱭᱟ᱾ ᱛᱚ ᱚᱲᱟᱜ ᱨᱮᱦᱚᱸ ᱡᱮᱦᱮᱛᱩ ᱚᱠᱚᱭ ᱦᱚᱸ ᱵᱟᱠᱚ ᱛᱟᱦᱮᱸ ᱞᱮᱱᱟ ᱠᱟᱹᱢᱤ ᱦᱚᱲ, ᱚᱲᱟᱜ ᱨᱮᱦᱚᱸ ᱯᱨᱚᱵᱞᱮᱢ ᱥᱮᱱᱚᱜ ᱠᱟᱱ ᱛᱟᱦᱮᱸᱱ, ᱟᱨ ᱟᱞᱮ ᱚᱲᱟᱜ ᱦᱚᱲᱟᱜ ᱛᱷᱤᱝᱠᱤᱝ ᱱᱚᱣᱟ ᱛᱟᱦᱮᱸ ᱞᱮᱱᱟ ᱠᱤ ᱩᱱᱟᱹᱜ ᱯᱩᱭᱥᱟᱹ ᱠᱷᱚᱨᱪᱟ ᱠᱟᱛᱮ ᱵᱚᱱ ᱟᱹᱜᱩ ᱟᱠᱟᱫᱮᱭᱟ ᱵᱟᱯᱞᱟ ᱠᱟᱛᱮ, ᱛᱚ ᱪᱤᱠᱟᱹ ᱛᱮᱵᱚᱱ ᱵᱟᱹᱜᱤᱭᱟ, ᱡᱟᱦᱟᱱᱟᱜ ᱜᱮ ᱵᱷᱩᱞ ᱟᱠᱟᱫᱼᱟᱭ, ᱴᱷᱤᱠ ᱜᱮᱭᱟ ᱱᱟᱦᱟᱜ, ᱥᱚᱞᱩᱥᱚᱱ ᱚᱰᱚᱠᱚᱜ ᱜᱮᱭᱟ᱾ ᱛᱚ ᱚᱱᱟ ᱢᱮᱱᱛᱮ ᱟᱠᱚ ᱫᱚᱠᱚ ᱫᱚᱦᱚ ᱟᱠᱟᱫ ᱛᱟᱭᱟ᱾ ᱛᱟᱨᱯᱚᱨᱮ ᱟᱨ 2 ᱫᱤᱱ ᱯᱚᱨᱮ ᱤᱧ ᱴᱷᱮᱱ ᱠᱚᱞ ᱦᱤᱡᱩᱜ ᱠᱟᱱᱟ, ᱡᱮ ᱠᱚ ᱢᱤᱛᱟᱹᱧ ᱠᱟᱱᱟ, ᱤᱧ ᱛᱮᱧᱟᱝ ᱢᱤᱛᱟᱹᱧ ᱠᱟᱱᱟ, "ᱟᱪᱪᱷᱟ, ᱟᱢ ᱱᱚᱣᱟ ᱛᱟᱞᱟ ᱠᱚᱨᱮ ᱵᱟᱹᱦᱩ ᱛᱟᱠᱚ ᱚᱲᱟᱜ ᱮᱢ ᱥᱮᱱ ᱞᱮᱱᱟ?" ᱢᱮᱛᱟᱭ ᱠᱟᱹᱱᱟᱹᱧ, "ᱵᱟᱝᱟ, ᱤᱧ ᱢᱟ ᱚᱱᱮ ᱡᱟᱦᱟᱸ ᱠᱚ ᱢᱮᱛᱟᱫ ᱫᱤᱧᱟ ᱚᱱᱠᱟ ᱵᱮᱡᱤᱛ ᱯᱚᱨᱮ ᱚᱠᱚᱭ ᱚᱸᱰᱮ ᱫᱚ ᱥᱮᱱᱚᱜᱼᱟ? 8 ᱢᱟᱹᱦᱱᱟᱹ ᱜᱟᱱ ᱯᱚᱨᱮ ᱦᱩᱭᱮᱱᱟ ᱤᱧ ᱡᱟᱦᱟᱸ ᱠᱟᱹᱢᱤᱧ ᱦᱮᱡ ᱟᱠᱟᱱᱟ, ᱚᱱᱟ ᱯᱚᱨᱮ ᱫᱚ ᱛᱤᱥ ᱦᱚᱸ ᱵᱟᱹᱧ ᱦᱮᱡ ᱟᱠᱟᱱᱟ᱾" ᱢᱮᱛᱟᱭ ᱠᱟᱹᱱᱟᱹᱧ, "ᱟᱫᱚ ᱪᱮᱫ ᱪᱤᱠᱟᱹᱭᱮᱱᱟ?" ᱢᱮᱱᱮᱫᱼᱟ, "ᱵᱟᱝᱟ, ᱱᱚᱝᱠᱟ ᱱᱚᱝᱠᱟ, ᱯᱨᱮᱜᱱᱮᱱᱴ ᱢᱮᱱᱟᱭᱟ, ᱛᱚ ᱯᱟᱪᱮᱫ ᱟᱢ ᱛᱟᱞᱟ ᱠᱚᱨᱮᱢ ᱥᱮᱱ ᱵᱟᱲᱟ ᱟᱠᱟᱱᱟ, ᱚᱱᱟ ᱠᱷᱟᱹᱛᱤᱨ ᱤᱧ ᱠᱩᱞᱤᱭᱮᱫ ᱢᱮᱭᱟ᱾" ᱮᱱᱠᱷᱟᱱ ᱤᱧ ᱢᱮᱛᱟᱭ ᱠᱟᱱᱟ, "ᱵᱟᱝᱟ, ᱤᱧ ᱫᱚ ᱵᱟᱹᱧ ᱥᱮᱱ ᱟᱠᱟᱱᱟ᱾" ᱛᱚ ᱢᱮᱱ ᱠᱮᱜᱼᱟ, "ᱟᱪᱪᱷᱟ, ᱴᱷᱤᱠ ᱜᱮᱭᱟ, ᱛᱚ ᱪᱮᱫ ᱵᱚᱱ ᱪᱤᱠᱟᱹᱭᱟ?" ᱟᱫᱚᱧ ᱢᱮᱛᱟᱭ ᱠᱟᱱᱟ, "ᱟᱯᱮ ᱢᱟᱧ ᱢᱟᱱᱟ ᱞᱮᱫ ᱯᱮᱭᱟ ᱡᱮ ᱟᱞᱚᱯᱮ ᱫᱚᱦᱚᱭᱮᱭᱟ, ᱟᱨ ᱱᱤᱛᱚᱝ ᱯᱮ ᱫᱚᱦᱚ ᱟᱠᱟᱫᱮᱭᱟ, ᱱᱤᱛᱚᱝ ᱫᱚ ᱟᱯᱮ ᱜᱮ ᱥᱟᱢᱵᱲᱟᱣ ᱯᱮ᱾" ᱩᱱ ᱡᱚᱠᱷᱟᱜ ᱠᱷᱚᱱ ᱜᱮ ᱟᱞᱮ ᱚᱲᱟᱜ ᱪᱮᱛᱟᱱ ᱨᱮ ᱨᱟᱹᱜᱤ ᱢᱮᱱᱟᱜ ᱛᱤᱧᱟᱹ ᱤᱧᱟᱹᱜ, ᱢᱟᱱᱮ ᱨᱟᱹᱜᱤ ᱛᱟᱦᱮᱸ ᱞᱮᱱᱟ ᱛᱤᱧ ᱠᱤ ᱵᱷᱟᱭ, ᱮᱠ ᱨᱮᱢᱟ ᱩᱱᱟᱹᱜ ᱢᱤᱫᱴᱟᱝ ᱢᱤᱫ ᱦᱚᱲᱟᱜ ᱢᱤᱫᱴᱟᱝ ᱜᱤᱫᱽᱨᱟᱹ ᱩᱱᱟᱹᱜ ᱠᱚᱢ ᱮᱡᱽ ᱨᱮ ᱵᱟᱯᱞᱟ ᱠᱮᱫᱟ, ᱱᱚᱝᱠᱟᱱ ᱵᱟᱹᱦᱩ, ᱚᱱᱟ ᱥᱟᱶᱛᱮ ᱟᱨᱦᱚᱸ ᱱᱚᱝᱠᱟᱱ ᱡᱷᱟᱢᱮᱞᱟ, ᱢᱟᱱᱮ 8 ᱢᱟᱥ ᱟᱠᱚ ᱚᱲᱟᱜ ᱨᱮ ᱤᱧ ᱵᱟᱦᱨᱮ ᱨᱮ ᱢᱤᱱᱟᱹᱧᱟ, 4 ᱢᱟᱥ ᱨᱤᱱᱤᱡ ᱯᱨᱮᱜᱱᱮᱱᱴ ᱠᱟᱛᱮ ᱦᱮᱡ ᱟᱠᱟᱱᱟᱭ᱾ ᱟᱪᱪᱷᱟ, ᱴᱷᱤᱠ ᱜᱮᱭᱟ, ᱤᱧ ᱛᱮᱧᱟᱝ ᱢᱤᱫᱴᱟᱝ ᱮᱠᱡᱟᱢᱯᱮᱞ ᱤᱧ ᱮᱢᱟᱫ ᱫᱮᱭᱟ, ᱥᱮᱢ ᱮᱠᱡᱟᱢᱯᱮᱞ ᱟᱯᱮ ᱦᱚᱸᱧ ᱮᱢᱟ ᱯᱮ ᱠᱟᱱᱟ ᱠᱤ ᱡᱟᱦᱟᱸ ᱩᱱᱟᱹᱜ ᱢᱟᱨᱟᱝ ᱤᱥᱩ ᱦᱚᱸ ᱵᱟᱝ ᱛᱟᱦᱮᱸ ᱞᱮᱱᱟ, ᱟᱯᱮ ᱫᱷᱚᱨᱚ ᱟᱹᱜᱩ ᱦᱚᱴᱚ ᱨᱮᱭᱟᱜ ᱜᱮ ᱛᱟᱦᱮᱸ ᱞᱮᱱᱟ, ᱡᱚᱛᱚᱣᱟᱜ ᱜᱮ ᱴᱷᱤᱠ ᱜᱮᱭᱟ᱾ ᱢᱟᱲᱟᱝ ᱢᱟᱯᱮ ᱢᱮᱱ ᱠᱮᱜᱼᱟ ᱡᱮ ᱵᱟᱞᱮ ᱫᱚᱦᱚᱭᱮᱭᱟ, ᱤᱫᱤᱭᱮᱯᱮ, ᱴᱷᱤᱠ ᱜᱮᱭᱟ, ᱤᱧ ᱫᱚ ᱥᱟᱦᱟᱱ ᱯᱟᱲᱟᱜ ᱵᱟᱹᱧ ᱵᱟᱲᱟᱭᱟ, ᱦᱟᱱᱟ ᱱᱟᱣᱟ᱾ ᱛᱟᱯᱚᱨᱮ ᱫᱚ ᱪᱮᱫ ᱠᱚ ᱪᱤᱠᱟ ᱠᱮᱜᱼᱟ ᱠᱤ ᱟᱹᱜᱩ ᱦᱚᱴᱚ ᱠᱟᱫ ᱫᱮᱭᱟ ᱠᱚ, ᱴᱷᱤᱠ ᱜᱮᱭᱟ, ᱫᱷᱚᱨᱚ ᱟᱹᱜᱩ ᱦᱚᱴᱚ ᱨᱮᱭᱟᱜ ᱜᱮ ᱛᱟᱦᱮᱸ ᱞᱮᱱᱟ ᱟᱨ ᱩᱱᱤ ᱯᱨᱮᱜᱱᱮᱱᱴ ᱢᱮᱱᱟᱭᱟ᱾ ᱟᱪᱪᱷᱟ, ᱩᱱᱤ ᱠᱩᱲᱤ 1 ᱪᱟᱸᱫᱚ ᱯᱨᱮᱜᱱᱮᱱᱴ ᱛᱟᱦᱮᱸ ᱞᱮᱱᱟ, ᱵᱟᱭ ᱴᱷᱤᱠᱟᱹ ᱞᱮᱜᱼᱟ, 2 ᱪᱟᱸᱫᱚ ᱯᱨᱮᱜᱱᱮᱱᱴ ᱞᱮᱱᱟ, ᱵᱟᱭ ᱴᱷᱤᱠᱟᱹ ᱞᱮᱜᱼᱟ, ᱵᱟᱭ ᱞᱟᱹᱭ ᱞᱮᱜᱼᱟ᱾ 3 ᱪᱟᱸᱫᱚ ᱨᱮ ᱛᱚ ᱞᱟᱹᱭ ᱠᱮᱭᱟ ᱡᱮ ᱯᱷᱳᱱ ᱠᱟᱛᱮ ᱤᱧ ᱴᱷᱮᱱ ᱭᱟ ᱟᱞᱮ ᱚᱲᱟᱜ ᱴᱷᱮᱱ ᱠᱤ ᱵᱟᱝᱟ ᱱᱚᱝᱠᱟ ᱱᱚᱝᱠᱟ ᱡᱟᱦᱟᱸ ᱜᱮ ᱤᱭᱟᱹ ᱦᱩᱭ ᱟᱠᱟᱱᱟ, ᱛᱚ ᱱᱤᱛᱚᱝ ᱫᱚ ᱤᱧ ᱞᱟᱡ ᱨᱮ ᱜᱤᱫᱽᱨᱟᱹ ᱛᱟᱯᱮ ᱢᱮᱱᱟᱭᱟ, ᱭᱟ ᱜᱤᱫᱽᱨᱟᱹ ᱛᱟᱢ ᱢᱮᱱᱟᱭᱟ᱾ ᱛᱚ ᱱᱚᱣᱟ ᱢᱤᱫᱴᱟᱝ ᱡᱟᱦᱟᱸᱭ ᱵᱟᱹᱦᱩ ᱡᱟᱶᱟᱭ ᱠᱤᱱ ᱛᱟᱦᱮᱸ ᱠᱚᱜ, ᱩᱱᱠᱩ ᱵᱷᱤᱛᱤᱨ ᱨᱮᱭᱟᱜ ᱢᱤᱫᱴᱟᱝ ᱢᱟᱱᱮ ᱠᱩᱥᱤ ᱨᱮᱭᱟᱜ ᱢᱳᱢᱮᱱᱴ ᱠᱟᱱᱟ ᱠᱤ ᱡᱟᱦᱟᱸ ᱡᱚᱛᱚ ᱵᱷᱩᱞ ᱦᱤᱲᱤᱧ ᱠᱟᱛᱮ ᱫᱮ ᱢᱟᱲᱟᱝ ᱥᱮᱫ ᱥᱚᱝᱥᱟᱨ ᱞᱟᱦᱟ ᱤᱫᱤ ᱦᱩᱭᱩᱜᱼᱟ᱾ ᱛᱚ ᱚᱱᱟ ᱵᱟᱝᱟ, 3 ᱪᱟᱸᱫᱚ ᱨᱮᱦᱚᱸ, 4 ᱪᱟᱸᱫᱚ ᱨᱮᱦᱚᱸ ᱯᱷᱳᱱ ᱠᱟᱛᱮ ᱮᱱᱛᱮ ᱨᱮᱦᱚᱸ ᱛᱚᱯᱮ ᱴᱷᱤᱠᱟᱹ ᱠᱟᱜ ᱜᱮᱭᱟ ᱡᱮ ᱦᱩᱭᱮᱱᱟ, ᱟᱯᱮ ᱚᱲᱟᱜ ᱠᱷᱚᱱ ᱟᱞᱮ ᱚᱲᱟᱜ ᱡᱟᱦᱟᱱᱟᱜ ᱠᱚ ᱠᱷᱚᱵᱚᱨ ᱠᱚ ᱵᱷᱮᱡᱟ ᱠᱮᱭᱟ, ᱵᱟᱝᱠᱷᱟᱱ ᱟᱢᱮᱢ ᱯᱷᱳᱱ ᱠᱮᱭᱟ ᱟᱞᱮ ᱚᱲᱟᱜ, ᱭᱟ ᱤᱧ ᱴᱷᱮᱱ ᱯᱮ ᱯᱷᱳᱱ ᱠᱮᱭᱟ, ᱚᱠᱚᱭ ᱴᱷᱮᱱ ᱦᱚᱸ ᱵᱟᱠᱚ ᱞᱟᱹᱭ ᱞᱮᱜᱼᱟ᱾ ᱰᱟᱭᱨᱮᱠᱴ ᱠᱚ ᱦᱮᱡ ᱮᱱᱟ ᱟᱹᱭᱩᱵ ᱡᱚᱠᱷᱟ, ᱟᱹᱜᱩ ᱦᱚᱴᱚ ᱠᱟᱫᱮᱭᱟ ᱠᱚ᱾ ᱩᱱ ᱡᱚᱠᱷᱚᱱ ᱦᱚᱸ ᱵᱟᱠᱚ ᱞᱟᱹᱭ ᱞᱮᱜᱼᱟ᱾ ᱟᱠᱚ ᱥᱮᱱ ᱯᱚᱨᱮ ᱤᱧ ᱟᱭᱳ ᱴᱷᱤᱠᱟᱹᱭᱮᱜᱼᱟ ᱡᱮ ᱱᱚᱝᱠᱟ ᱱᱚᱝᱠᱟ ᱥᱤᱪᱩᱭᱮᱥᱚᱱ᱾ ᱛᱚ ᱪᱮᱫ ᱨᱤᱡᱮᱱ ᱛᱟᱦᱮᱸ ᱞᱮᱱᱟ ᱠᱤ ᱟᱯᱮ ᱵᱟᱯᱮ ᱞᱟᱹᱭᱮᱫ ᱛᱟᱦᱮᱸᱫ ᱠᱤ ᱵᱟᱝᱟ ᱱᱚᱝᱠᱟ ᱱᱚᱝᱠᱟ ᱦᱟᱞᱚᱛ ᱨᱮ ᱦᱚᱯᱚᱱ ᱮᱨᱟ ᱛᱟᱞᱮ ᱱᱚᱝᱠᱟ ᱤᱭᱟᱹ ᱟᱠᱟᱱᱟ? ᱛᱚ ᱢᱤᱫ ᱫᱷᱟᱣ ᱫᱚ ᱩᱱ ᱡᱚᱠᱷᱚᱱ ᱯᱷᱳᱱ ᱵᱟᱭ ᱛᱟᱦᱮᱸ ᱞᱮᱱᱟ ᱠᱤ? ᱯᱷᱳᱱ ᱦᱚᱸ ᱛᱟᱦᱮᱸ ᱞᱮᱱᱟ, ᱡᱚᱛᱚᱣᱟᱜ ᱛᱟᱦᱮᱸ ᱞᱮᱱᱟ᱾ ᱛᱚ ᱪᱮᱫ ᱨᱤᱡᱮᱱ ᱠᱷᱟᱹᱛᱤᱨ ᱵᱟᱯᱮ ᱞᱟᱹᱭᱮᱜᱼᱟ? ᱡᱟᱦᱟᱸ ᱠᱷᱟᱹᱛᱤᱨ ᱛᱮ ᱛᱮᱦᱮᱧ ᱫᱷᱟᱹᱵᱤᱡ ᱱᱟᱦᱟᱜ ᱟᱞᱮ ᱚᱲᱟᱜ ᱦᱚᱲ ᱦᱚᱸᱠᱚ ᱟᱹᱲᱤᱥ ᱟᱠᱟᱱᱟ, ᱟᱞᱮ ᱚᱲᱟᱜ, ᱤᱧ ᱦᱚᱸᱧ ᱟᱹᱲᱤᱥ ᱟᱠᱟᱱᱟ᱾ ᱛᱚ ᱱᱚᱝᱠᱟ ᱠᱟᱛᱮ ᱟᱹᱜᱩ ᱦᱚᱴᱚ, ᱟᱨ ᱟᱞᱮ ᱚᱲᱟᱜ ᱦᱚᱲ ᱚᱱᱟ ᱯᱚᱨᱮ ᱦᱚᱸᱠᱚ ᱫᱚᱦᱚ ᱠᱮᱫᱮᱭᱟ᱾ ᱫᱚᱦᱚ ᱠᱟᱛᱮ ᱛᱟᱨᱯᱚᱨᱮ ᱟᱠᱚ ᱚᱲᱟᱜ ᱦᱚᱲ ᱠᱚ ᱯᱷᱳᱱ ᱟᱫ ᱠᱚᱣᱟ ᱟᱨ ᱵᱟᱠᱚ ᱦᱮᱡ ᱞᱮᱱᱟ, ᱵᱟᱠᱚ ᱦᱮᱡ ᱞᱮᱱᱟ, ᱵᱟᱠᱚ ᱦᱮᱡ ᱞᱮᱱᱟ᱾ ᱟᱨ ᱩᱱ ᱡᱚᱠᱷᱚᱱ ᱠᱷᱚᱱ ᱜᱮ ᱤᱧ ᱦᱚᱸ ᱟᱞᱮ ᱚᱲᱟᱜ ᱥᱮᱱᱚᱜ ᱦᱚᱸᱧ ᱵᱚᱱᱫ ᱞᱮᱜᱼᱟ, ᱛᱟᱞᱟ ᱯᱷᱟᱞᱟ ᱨᱮ ᱢᱤᱫ ᱫᱷᱟᱣ ᱵᱟᱨ ᱫᱷᱟᱣ ᱤᱧ ᱥᱮᱱ ᱟᱠᱟᱱᱟ᱾ ᱛᱚ ᱚᱱᱠᱟ ᱨᱚᱯᱚᱲ ᱵᱮᱥ ᱵᱟᱭ ᱦᱩᱭ ᱟᱠᱟᱱᱟ᱾ ᱛᱟᱨᱯᱚᱨᱮ ᱜᱤᱫᱽᱨᱟᱹ ᱦᱩᱭᱮᱱᱟ, ᱩᱱ ᱡᱚᱠᱷᱚᱱ ᱤᱧ ᱫᱚ ᱵᱟᱹᱧ ᱛᱟᱦᱮᱸ ᱞᱮᱱᱟ, ᱪᱷᱩᱛ ᱠᱚ ᱟᱞᱮ ᱚᱲᱟᱜ ᱨᱮᱜᱮ ᱠᱚ ᱤᱭᱟᱹ ᱟᱠᱟᱜᱼᱟ, ᱢᱮᱱᱠᱷᱟᱱ ᱤᱧ ᱫᱚ ᱩᱱ ᱡᱚᱠᱷᱚᱱ ᱫᱚ ᱵᱟᱹᱧ ᱛᱟᱦᱮᱸ ᱞᱮᱱᱟ᱾ ᱢᱟᱱᱮ ᱜᱤᱫᱽᱨᱟᱹ ᱩᱱᱤ ᱦᱩᱭᱩᱜ ᱯᱚᱨᱮ ᱫᱚ ᱤᱧ ᱫᱚ ᱩᱱᱤ ᱜᱤᱫᱽᱨᱟᱹ ᱦᱟᱜ ᱢᱮᱫᱦᱟ ᱦᱚᱸ ᱵᱟᱹᱧ ᱧᱮᱞ ᱟᱠᱟᱫ, ᱚᱱᱠᱟ ᱠᱟᱭᱤᱱᱰ ᱚᱯᱷ᱾ ᱛᱚ ᱚᱱᱠᱟ ᱦᱩᱭᱮᱱᱟ᱾ ᱛᱟᱨᱯᱚᱨᱮ ᱪᱮᱫ ᱪᱤᱠᱟᱹᱭᱮᱱᱟ, ᱡᱚᱠᱷᱚᱱ ᱜᱤᱫᱽᱨᱟᱹ ᱠᱟᱹᱴᱤᱡ ᱪᱩᱞᱩᱝ ᱡᱚᱱᱢᱚᱭᱮᱱᱟ ᱟᱞᱮ ᱚᱲᱟᱜ ᱨᱮ, ᱠᱟᱹᱴᱤᱡ ᱪᱩᱞᱩᱝ ᱮ ᱦᱟᱨᱟᱭᱮᱱᱟ, ᱟᱨᱦᱚᱸ ᱯᱷᱳᱱ ᱛᱮ ᱨᱚᱯᱚᱲ ᱮ ᱮᱦᱚᱵ ᱠᱮᱜᱼᱟ ᱦᱟᱹᱱᱤ ᱠᱚᱲᱟ ᱱᱟᱹᱭ ᱠᱚᱲᱟ ᱥᱟᱞᱟᱜ᱾ ᱚᱲᱟᱜ ᱠᱚᱨᱮ ᱟᱭᱢᱟ ᱰᱷᱮᱨ ᱴᱟᱠᱟ ᱯᱩᱭᱥᱟᱹ ᱠᱚ ᱠᱩᱢᱵᱽᱲᱩᱭᱮᱱᱟ᱾ ᱛᱚ ᱟᱞᱮ ᱚᱲᱟᱜ ᱦᱚᱲ ᱦᱚᱸᱠᱚ ᱟᱸᱡᱚᱢ ᱠᱮᱜᱼᱟ, ᱟᱠᱚᱣᱟᱜ ᱵᱷᱤᱛᱤᱨ ᱨᱮ ᱤᱥᱩ ᱠᱨᱤᱭᱮᱴ ᱮᱱᱟ᱾ ᱠᱨᱤᱭᱮᱴ ᱯᱚᱨᱮ ᱟᱠᱚ ᱟᱠᱚ ᱜᱮ ᱱᱟᱦᱟᱜ ᱡᱟᱦᱟᱸ ᱠᱚ ᱨᱚᱯᱚᱲ ᱠᱟᱱᱟ ᱢᱩᱪᱟᱹᱫ ᱨᱚᱯᱚᱲ, ᱩᱱ ᱡᱚᱠᱷᱟᱜ ᱦᱚᱸ ᱚᱱᱟ ᱡᱟᱦᱟᱸ ᱯᱷᱳᱱ ᱠᱚᱛᱮ ᱨᱚᱯᱚᱲ ᱠᱷᱟᱹᱛᱤᱨ ᱛᱮ, ᱢᱤᱫᱴᱟᱝ ᱵᱟᱹᱦᱩ ᱠᱩᱲᱤ ᱠᱟᱱᱟ, ᱛᱚ ᱵᱟᱹᱦᱩ ᱠᱩᱲᱤ ᱡᱟᱦᱟᱸ ᱞᱮᱠᱟ ᱮᱠᱥᱯᱮᱠᱴ ᱮᱜᱼᱟ ᱠᱚ, ᱟᱞᱮ ᱚᱲᱟᱜ, ᱢᱟᱱᱮ ᱟᱞᱮ ᱚᱲᱟᱜ ᱦᱚᱲ ᱡᱟᱠᱮ ᱦᱚᱲ ᱫᱚ ᱪᱮᱫ ᱦᱚᱸ ᱵᱟᱠᱚ ᱢᱮᱱ ᱟᱠᱟᱫ ᱫᱮᱭᱟ᱾ ᱤᱧ ᱟᱭᱳ ᱟᱹᱰᱤ ᱥᱟᱯᱳᱨᱴᱤᱵᱷ ᱮ ᱛᱟᱦᱮᱸ ᱞᱮᱱᱟ, ᱩᱱᱤ ᱫᱚ ᱚᱠᱚᱭ ᱪᱮᱫ ᱦᱚᱸ ᱵᱟᱭ ᱢᱮᱛᱟ ᱠᱚᱣᱟ, ᱚᱠᱚᱭ ᱥᱟᱞᱟᱜ ᱦᱚᱸ ᱱᱮᱭᱟᱣ ᱨᱮᱭᱟᱜ ᱦᱤᱥᱴᱨᱤ ᱛᱟᱭ ᱵᱟᱹᱱᱩᱜ ᱟᱹᱱᱤᱡ᱾ ᱢᱟᱱᱮ ᱡᱚᱛᱚ ᱜᱮ ᱟᱡ ᱦᱚᱸ ᱥᱟᱯᱳᱨᱴ ᱮ ᱛᱟᱦᱮᱸᱫ᱾ ᱚᱱᱟ ᱯᱚᱨᱮ ᱤᱧ ᱫᱟᱹᱭ ᱛᱟᱠᱚ ᱦᱚᱸ ᱪᱮᱫ ᱦᱚᱸ ᱵᱟᱠᱚ ᱢᱮᱱ ᱟᱠᱟᱫ ᱫᱮᱭᱟ, ᱟᱞᱮ ᱚᱲᱟᱜ ᱦᱚᱲ ᱦᱚᱸ ᱚᱠᱚᱭ ᱦᱚᱸ ᱵᱟᱝᱟ᱾ ᱠᱤᱱᱛᱩ ᱤᱧ ᱵᱟᱵᱟ, ᱡᱮᱦᱮᱛᱩ ᱵᱟᱵᱟ ᱫᱚ ᱞᱤᱰ ᱠᱟᱱᱟ ᱚᱲᱟᱜ ᱨᱤᱱᱤᱡ, ᱛᱚ ᱠᱤᱪᱷᱤ ᱠᱤᱪᱷᱤ ᱠᱟᱛᱷᱟ ᱫᱚ ᱨᱚᱲ ᱜᱮᱭᱟ᱾ ᱟᱨ ᱮᱜᱮᱨ ᱡᱚᱠᱷᱚᱱ ᱤᱧ ᱵᱟᱵᱟ ᱫᱚ ᱰᱟᱭᱨᱮᱠᱴᱞᱤ ᱢᱤᱫ ᱦᱚᱲ ᱱᱚᱝᱠᱟ ᱵᱟᱭ ᱮᱜᱮᱨ ᱠᱚᱣᱟ᱾ ᱡᱩᱫᱤ ᱚᱲᱟᱜ ᱨᱮ ᱡᱟᱦᱟᱱᱟᱜ ᱢᱤᱫᱴᱟᱝ ᱵᱷᱩᱞ ᱦᱩᱭ ᱠᱟᱱᱟ, ᱡᱚᱛᱚ ᱦᱚᱲᱮ ᱮᱜᱮᱨ ᱠᱚᱣᱟ᱾ ᱛᱚ ᱚᱱᱟ ᱡᱚᱛᱚ ᱦᱚᱲ ᱛᱟᱞᱟᱨᱮ ᱟᱡ ᱜᱮ ᱪᱮᱫ ᱪᱚ ᱦᱟᱹᱥᱩ ᱠᱮᱫᱮᱭᱟ, ᱛᱟᱨᱯᱚᱨᱮ ᱟᱡ ᱟᱭᱳ ᱯᱷᱳᱱ ᱟᱫᱮᱭᱟ, ᱦᱮᱡ ᱠᱟᱛᱮ ᱤᱫᱤ ᱠᱮᱫᱮᱭᱟ ᱠᱚ, ᱞᱟᱹᱭ ᱦᱚᱴᱚ ᱠᱟᱫᱟ ᱠᱚ ᱡᱮ ᱟᱯᱮ ᱢᱮᱬᱦᱮᱫ ᱥᱟᱠᱟᱢ ᱯᱟᱸᱡᱟ ᱦᱤᱡᱩᱜ ᱯᱮ, ᱟᱨ ᱟᱞᱮ ᱫᱚ ᱱᱚᱰᱮ ᱫᱚ ᱵᱟᱞᱮ ᱛᱟᱦᱮᱸ ᱦᱚᱪᱚᱭᱟ᱾ ᱞᱟᱥᱴ ᱴᱟᱭᱤᱢ ᱡᱟᱦᱟᱸ ᱞᱮᱠᱟ ᱠᱚ ᱞᱟᱹᱭ ᱠᱮᱜᱼᱟ ᱚᱱᱠᱟ ᱜᱮ ᱤᱫᱤ ᱠᱮᱫᱮᱭᱟ ᱠᱚ, ᱤᱫᱤ ᱠᱮᱫᱮᱭᱟ ᱠᱚ᱾ 10 ᱵᱚᱨᱥᱚ ᱯᱚᱨᱮ ᱱᱤᱛᱚᱝ ᱠᱚ ᱚᱰᱚᱠ ᱟᱠᱟᱱᱟ ᱠᱤ ᱵᱟᱝᱟ, ᱢᱟᱱᱮ ᱚᱱᱟ ᱛᱟᱞᱟ ᱨᱮᱦᱚᱸ ᱠᱚ ᱯᱷᱳᱱ, ᱤᱭᱟᱹ, ᱠᱷᱚᱵᱚᱨ ᱠᱚ ᱵᱷᱮᱡᱟ ᱞᱮᱫ ᱡᱮ ᱡᱟᱶᱟᱭᱮᱭᱟᱞᱮ ᱦᱟᱱᱟ ᱱᱟᱣᱟ᱾ ᱛᱚ ᱤᱧ ᱵᱟᱵᱟ ᱦᱚᱸᱭ ᱢᱮᱱ ᱠᱮᱜᱼᱟ, ᱢᱟᱲᱟᱝ ᱫᱷᱟᱣ ᱦᱚᱸ ᱚᱱᱠᱟ ᱤᱫᱤ ᱠᱮᱫᱮᱭᱟ ᱠᱚ, ᱜᱚᱨᱚᱵᱽ ᱠᱚ ᱫᱮᱠᱷᱟᱣ ᱠᱮᱜᱼᱟ, ᱱᱤᱛᱚᱝ ᱟᱠᱚ ᱠᱚ ᱤᱫᱤ ᱠᱟᱫᱮᱭᱟ, ᱟᱠᱚ ᱠᱚ ᱟᱹᱜᱩ ᱦᱚᱴᱚ ᱠᱟᱭᱟ᱾ ᱚᱱᱟ ᱠᱟᱛᱷᱟ ᱤᱫᱤ ᱠᱟᱛᱮ ᱚᱱᱟ ᱡᱤᱱᱤᱥ ᱯᱮᱱᱰᱤᱝ ᱛᱟᱦᱮᱸᱭᱮᱱᱟ᱾ ᱤᱧ ᱦᱚᱸ ᱛᱤᱥ ᱦᱚᱸ ᱵᱟᱹᱧ ᱵᱷᱟᱹᱵᱤ ᱞᱮᱫᱼᱟ ᱡᱮ ᱩᱱᱟᱹᱜ ᱢᱟᱨᱟᱝ ᱤᱥᱩ ᱵᱮᱱᱟᱜᱼᱟ, ᱪᱮᱫᱟᱜ ᱥᱮ 10 ᱵᱚᱨᱥᱚ ᱯᱚᱨᱮ ᱱᱚᱣᱟ ᱡᱤᱱᱤᱥ ᱤᱧ ᱵᱷᱟᱹᱵᱤ ᱠᱮᱜᱼᱟᱹᱧ ᱠᱤ ᱦᱚᱸ ᱟᱡ ᱦᱚᱸ ᱢᱟᱭᱤᱱᱰ ᱥᱮᱴ ᱟᱠᱟᱫᱼᱟ᱾ ᱟᱨ ᱚᱱᱟ ᱛᱟᱞᱟ ᱠᱚᱨᱮ ᱦᱚᱸ ᱟᱹᱰᱤ ᱜᱟᱱ ᱠᱟᱛᱷᱟ ᱚᱰᱚᱠ ᱞᱮᱱᱟ ᱠᱤ ᱟᱡᱟᱜ ᱵᱟᱨᱮᱛᱮ, ᱦᱟᱱᱛᱮ ᱨᱮ ᱢᱮᱱᱟᱭᱟ ᱠᱤ ᱱᱚᱛᱮ ᱨᱮ ᱢᱮᱱᱟᱭᱟ, ᱛᱚ ᱟᱞᱮ ᱞᱮ ᱴᱷᱤᱠᱟᱹ ᱠᱮᱜᱼᱟ ᱡᱮ ᱱᱤᱛᱚᱝ ᱫᱚ ᱟᱨ ᱵᱟᱭ ᱦᱤᱡᱩᱜᱼᱟ, ᱟᱡᱟᱜ ᱢᱟᱭᱤᱱᱰ ᱥᱮᱴ ᱴᱷᱤᱠ ᱟᱠᱟᱫᱼᱟᱭ᱾ ᱠᱤᱱᱛᱩ 10 ᱵᱚᱨᱥᱚ ᱯᱚᱨᱮ ᱦᱚᱴᱟᱛ ᱮ ᱚᱰᱚᱠ ᱮᱱᱟ, 10 ᱵᱚᱨᱥᱚ ᱯᱚᱨᱮ ᱤᱧᱤᱧ ᱧᱮᱞᱮ ᱠᱟᱱᱟ, ᱡᱟᱦᱟᱸ ᱫᱚ ᱰᱟᱭᱨᱮᱠᱴ ᱥᱳᱥᱟᱞ ᱢᱤᱰᱤᱭᱟ ᱨᱮ᱾ ᱛᱚ ᱚᱱᱟᱜᱮ ᱱᱟᱦᱟᱜ 10 ᱵᱚᱨᱥᱚ ᱯᱚᱨᱮ ᱟᱯᱮ ᱜᱮ ᱞᱟᱹᱭ ᱯᱮ ᱠᱤ ᱦᱚᱸ, ᱫᱷᱚᱨᱚ ᱟᱞᱮ ᱞᱮ ᱡᱟᱦᱟᱸ ᱠᱟᱛᱷᱟ ᱠᱚ ᱟᱡ ᱱᱟᱦᱟᱜ ᱨᱚᱲ ᱟᱠᱟᱫ, ᱡᱮ ᱟᱠᱚ ᱚᱲᱟᱜ ᱨᱮ ᱯᱩᱱᱭᱟᱹ ᱠᱚ ᱩᱛᱩᱭ ᱛᱟᱦᱮᱸᱫ, ᱢᱚᱬᱮ ᱜᱚᱴᱟᱝ ᱠᱚ ᱩᱛᱩᱭ ᱛᱟᱦᱮᱸᱫ, ᱠᱟᱹᱢᱤ ᱵᱟᱹᱧ ᱫᱟᱲᱮᱭᱟᱜ ᱛᱟᱦᱮᱸᱫ, ᱟᱹᱰᱤ ᱜᱟᱱ ᱠᱚ ᱴᱚᱨᱪᱚᱨᱤᱧ ᱛᱟᱦᱮᱸᱫ, ᱦᱟᱱᱠᱟᱧ ᱛᱟᱦᱮᱸᱫ, ᱚᱱᱟ ᱠᱚᱫᱚ ᱥᱟᱱᱟᱢ ᱮᱲᱮ ᱠᱟᱛᱷᱟ ᱠᱟᱱᱟ᱾ ᱟᱞᱮ ᱚᱲᱟᱜ ᱨᱮ ᱛᱤᱥ ᱦᱚᱸ ᱜᱮ ᱯᱩᱱᱭᱟᱹ ᱢᱚᱬᱮ ᱜᱚᱴᱟᱝ ᱩᱛᱩ ᱵᱟᱭ ᱦᱩᱭ ᱟᱠᱟᱱᱟ᱾ ᱟᱨ ᱩᱱᱟᱹᱜ ᱠᱟᱹᱢᱤ ᱦᱚᱸ ᱵᱟᱝ᱾ ᱟᱞᱮ ᱚᱲᱟᱜ ᱨᱮ ᱠᱟᱹᱢᱤ ᱵᱟᱹᱜᱤ ᱠᱟᱛᱮ ᱩᱱᱤ ᱢᱟ ᱱᱟᱞᱦᱟ ᱠᱟᱹᱢᱤ ᱥᱮᱱᱚᱜ ᱛᱟᱦᱮᱱᱟ ᱢᱟᱲᱟᱝ, ᱟᱨ ᱩᱱᱤ ᱫᱚ ᱱᱟᱞᱦᱟ ᱠᱟᱹᱢᱤ ᱠᱩᱲᱤ ᱠᱟᱱᱟ᱾ ᱟᱨ ᱚᱱᱟ ᱠᱟᱛᱷᱟᱭ ᱞᱟᱹᱭᱮᱜᱼᱟ, ᱤᱧ ᱢᱤᱫᱴᱟᱝ ᱠᱟᱛᱷᱟ ᱟᱡ ᱜᱤᱧ ᱢᱮᱛᱟᱭᱟ, ᱟᱢᱮᱢ ᱢᱮᱱᱮᱫᱼᱟ ᱡᱮ ᱚᱸᱰᱮ ᱵᱟᱹᱧ ᱛᱟᱦᱮᱸ ᱫᱟᱲᱮᱭᱟᱜᱼᱟ, ᱠᱟᱹᱢᱤ ᱠᱮᱜᱼᱟ, ᱢᱟᱱᱮ ᱠᱟᱹᱢᱤ ᱟᱹᱰᱤ ᱜᱟᱱ ᱛᱟᱠᱚᱭᱟ, ᱴᱚᱨᱪᱚᱨ ᱠᱤᱫᱤᱧᱟ ᱠᱚᱭᱟ, ᱫᱟᱞ ᱠᱤᱫᱤᱧᱟ ᱠᱚ, ᱛᱚᱞ ᱠᱤᱫᱤᱧᱟ, ᱚᱱᱟ ᱠᱟᱛᱷᱟ ᱠᱚ ᱥᱮᱱ ᱠᱟᱛᱮ ᱟᱯᱮ ᱢᱟᱹᱡᱷᱤ ᱢᱚᱬᱮ ᱴᱷᱮᱱ ᱦᱚᱸ ᱵᱟᱢ ᱞᱟᱹᱭ ᱟᱠᱟᱫ, ᱱᱚᱸᱰᱮ ᱦᱚᱸ ᱵᱟᱝᱟ᱾ ᱟᱨ ᱥᱮᱠᱮᱱᱰ ᱠᱟᱛᱷᱟ, ᱟᱞᱮ ᱚᱲᱟᱜ ᱨᱮ ᱟᱨ ᱢᱤᱫᱴᱟᱝ ᱤᱧ ᱠᱷᱚᱱ ᱦᱩᱰᱤᱧᱤᱡ ᱦᱚᱸ ᱵᱟᱯᱞᱟ ᱟᱠᱟᱱᱟ, ᱩᱱᱤ ᱦᱚᱸ ᱢᱟᱱᱮ ᱩᱱᱤ ᱵᱟᱹᱦᱩ ᱦᱚᱸ ᱟᱹᱛᱩ ᱫᱤᱥᱚᱢ ᱠᱷᱚᱱ ᱜᱮ ᱦᱤᱡᱩᱜ ᱠᱟᱱᱟᱭ, ᱛᱮᱦᱮᱧ ᱫᱷᱟᱹᱵᱤᱡ ᱢᱮᱱᱟᱭ ᱜᱮᱭᱟ᱾ ᱦᱟᱞᱟᱸᱠᱤ ᱨᱚᱯᱚᱲ ᱦᱩᱭᱩᱜ ᱜᱮᱭᱟ, ᱚᱲᱟᱜ ᱵᱷᱤᱛᱟᱹᱨ ᱨᱮ ᱡᱟᱦᱟᱱᱟᱜ ᱜᱮ, ᱚᱲᱟᱜ ᱢᱤᱫᱴᱟᱝ ᱥᱚᱝᱥᱟᱨ ᱢᱮᱱᱟᱜᱼᱟ, ᱢᱟᱱᱮ ᱚᱸᱰᱮ ᱡᱷᱟᱜᱽᱲᱟ ᱦᱩᱭᱩᱜ ᱜᱮᱭᱟ᱾ ᱮᱱᱛᱮ ᱨᱮᱦᱚᱸ ᱤᱧ ᱠᱷᱚᱱ ᱦᱩᱰᱤᱧᱤᱡ ᱥᱟᱞᱟᱜ ᱡᱟᱦᱟᱱᱟᱜ ᱠᱤᱱ ᱱᱮᱭᱟᱣ ᱟᱹᱠᱤᱱ, ᱟᱞᱮ ᱚᱲᱟᱜ ᱦᱚᱲ ᱡᱟᱠᱮᱭᱟᱜ ᱥᱚᱯᱳᱨᱴ ᱭᱟ, ᱤᱧᱟᱹᱜ ᱥᱚᱯᱳᱨᱴ, ᱟᱞᱮ ᱤᱧ ᱫᱟᱹᱭ ᱛᱟᱠᱚᱣᱟᱜ, ᱤᱧ ᱵᱟᱵᱟ ᱛᱟᱠᱚᱣᱟᱜ ᱫᱚ ᱵᱟᱹᱦᱩ ᱥᱮᱫ ᱜᱮ ᱛᱟᱦᱮᱱᱟ᱾ ᱟᱨ ᱩᱱᱤ ᱵᱟᱹᱦᱩ ᱱᱤᱛᱚᱝ ᱫᱷᱟᱹᱵᱤᱡ ᱢᱮᱱᱟᱭ ᱜᱮᱭᱟ, ᱛᱮᱦᱮᱧ ᱫᱷᱟᱹᱵᱤᱡ ᱦᱚᱸ ᱢᱮᱱᱟᱭ ᱜᱮᱭᱟ, ᱚᱱᱟ ᱚᱲᱟᱜ ᱜᱮ, ᱚᱱᱟ ᱫᱩᱣᱟᱹᱨ ᱨᱮᱜᱮ, ᱚᱱᱟ ᱡᱚᱢ ᱧᱩ ᱜᱮ, ᱚᱱᱟ ᱫᱟᱠᱟ ᱴᱩᱠᱩᱡ ᱜᱮ ᱢᱮᱱᱟᱜᱼᱟ᱾ ᱩᱱᱤ ᱫᱚ ᱪᱤᱠᱟᱹᱛᱮ ᱛᱟᱦᱮᱸᱭᱮᱱᱟ ᱟᱨ ᱟᱢ ᱫᱚ ᱪᱤᱠᱟᱹᱛᱮ ᱵᱟᱝ? ᱩᱱᱤ ᱵᱟᱹᱦᱩ, ᱦᱟᱹᱱᱤ ᱵᱟᱹᱦᱩ ᱠᱩᱲᱤ ᱫᱚ ᱪᱮᱫᱟᱜ ᱵᱟᱭ ᱛᱟᱦᱮᱸ ᱞᱮᱱᱟ? ᱯᱩᱭᱞᱩ ᱠᱟᱛᱷᱟ ᱱᱚᱣᱟ ᱠᱟᱱᱟ᱾ ᱟᱨ ᱥᱮᱠᱮᱱᱰ ᱠᱟᱛᱷᱟ ᱱᱚᱣᱟ ᱠᱟᱱᱟ, ᱟᱞᱮ ᱚᱲᱟᱜ ᱦᱚᱲᱟᱜ ᱢᱟ ᱡᱚᱛᱚ ᱦᱚᱲᱟᱜ ᱥᱟᱯᱳᱨᱴ ᱩᱱᱤ ᱪᱮᱛᱟᱱ ᱨᱮ ᱞᱮᱛᱟᱲ ᱜᱮ ᱛᱟᱦᱮᱱ ᱜᱮᱭᱟ᱾ ᱟᱨ ᱤᱧ ᱟᱭᱳ ᱡᱚᱠᱷᱚᱱᱮ ᱵᱚᱸᱜᱟ ᱛᱟᱞᱟᱭᱮᱱᱟ, ᱢᱟᱱᱮ ᱤᱧ ᱟᱭᱳ ᱛᱟᱲᱟᱢ ᱵᱟᱭ ᱫᱟᱲᱮᱭᱟᱜᱼᱟ, ᱡᱚᱢ ᱵᱟᱭ ᱫᱟᱲᱮᱭᱟᱜᱼᱟ, ᱤᱡ ᱜᱩᱨᱤᱡ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱦᱚᱸ ᱟᱡ ᱜᱮ ᱛᱟᱦᱮᱸ ᱞᱮᱱᱟ, ᱦᱚᱥᱯᱤᱴᱟᱞ ᱠᱷᱚᱱ ᱦᱟᱱᱟ ᱱᱟᱣᱟ ᱡᱚᱛᱚᱣᱟᱜ ᱠᱟᱹᱢᱤ ᱫᱟᱭᱤᱛᱛᱚ ᱟᱡ ᱜᱮ ᱥᱟᱢᱵᱲᱟᱣ ᱞᱮᱜᱼᱟ᱾ ᱛᱚ ᱩᱱᱤ ᱧᱮᱞᱮ ᱯᱮ, ᱩᱱᱠᱩ ᱫᱚᱠᱚ, ᱩᱱᱤ ᱱᱤᱛᱚᱝ ᱫᱷᱟᱹᱵᱤᱡ ᱢᱮᱱᱟᱭ ᱜᱮᱭᱟ᱾ ᱛᱚ ᱟᱢ ᱪᱤᱠᱟᱹᱛᱮ ᱵᱟᱢ ᱛᱟᱦᱮᱸ ᱫᱟᱲᱮᱭᱟᱜᱼᱟ, ᱚᱱᱟᱜᱤᱧ ᱩᱭᱦᱟᱹᱨᱮᱜᱼᱟ᱾ ᱛᱚ ᱛᱟᱦᱮᱱ ᱦᱚᱲ ᱫᱚᱠᱚ ᱛᱟᱦᱮᱱᱟ, ᱡᱟᱦᱟᱸᱭ ᱵᱟᱭ ᱛᱟᱦᱮᱱᱟ ᱵᱟᱝᱟ᱾ ᱛᱚ ᱩᱱᱟᱹᱜ ᱫᱤᱱ ᱨᱮᱭᱟᱜ ᱠᱟᱛᱷᱟ ᱠᱟᱱᱟ ᱢᱮᱱᱛᱮ ᱤᱧ ᱦᱚᱸ ᱛᱤᱥ ᱦᱚᱸ ᱵᱟᱹᱧ ᱩᱭᱦᱟᱹᱨ ᱞᱮᱜᱼᱟ ᱡᱮ ᱱᱚᱣᱟ ᱠᱚ ᱠᱟᱛᱷᱟ ᱟᱯᱮ ᱥᱟᱞᱟᱜ ᱤᱧ ᱥᱮᱭᱟᱨᱟ᱾ ᱟᱨ ᱡᱟᱦᱟᱸ ᱛᱮᱦᱮᱧᱤᱧ ᱨᱚᱲ ᱠᱮᱜᱼᱟ, ᱱᱚᱣᱟ ᱠᱚᱜᱮ ᱥᱟᱹᱨᱤ ᱠᱟᱛᱷᱟ ᱠᱟᱱᱟ᱾ ᱟᱨ ᱠᱤᱪᱷᱩ ᱠᱤᱪᱷᱩ ᱡᱤᱱᱤᱥ ᱱᱟᱜ ᱵᱟᱹᱧ, ᱥᱳᱥᱟᱞ ᱢᱤᱰᱤᱭᱟ ᱨᱮ ᱞᱟᱹᱭ ᱵᱟᱭ ᱜᱟᱱᱚᱜᱼᱟ, ᱭᱟ ᱟᱡ ᱡᱟᱦᱟᱸ ᱛᱤᱱᱟᱹᱜ ᱠᱷᱟᱨᱟᱯ ᱮ ᱨᱮᱦᱚᱸ ᱯᱩᱨᱟᱹ ᱰᱟᱭᱨᱮᱠᱴᱞᱤ ᱚᱠᱟ ᱠᱷᱟᱨᱟᱯ ᱤᱧ ᱨᱚᱲ ᱠᱟᱫᱟ ᱱᱚᱣᱟ ᱦᱚᱸ ᱟᱡ ᱵᱟᱨᱮᱛᱮ ᱵᱟᱝᱟ, ᱵᱟᱴ ᱠᱤᱪᱷᱩ ᱜᱟᱱ ᱮᱠᱡᱟᱢᱯᱚᱞ ᱤᱧ ᱮᱢ ᱠᱮᱜᱼᱟ ᱡᱟᱦᱟᱸ ᱫᱚ ᱱᱟᱜ ᱟᱯᱮ ᱯᱮ ᱵᱩᱡᱷᱟᱹᱣ ᱠᱟᱜᱼᱟ᱾ ᱟᱨ ᱵᱤᱪᱟᱹᱨ ᱢᱟ ᱱᱟᱜ ᱦᱩᱭᱩᱜ ᱜᱮᱭᱟ, ᱵᱤᱪᱟᱹᱨ ᱦᱚᱸ ᱱᱟᱜ ᱱᱚᱣᱟ ᱠᱟᱛᱷᱟ ᱠᱷᱚᱱᱟᱜ ᱚᱰᱚᱠᱚᱜᱼᱟ ᱟᱨ ᱠᱟᱹᱴᱤᱡ ᱰᱤᱯᱞᱤ ᱢᱟᱱᱮ ᱵᱷᱤᱛᱤᱨ ᱠᱷᱚᱱ᱾ ᱛᱚ ᱚᱱᱟᱜᱮ ᱱᱟᱜ ᱡᱮ ᱵᱤᱪᱟᱹᱨ ᱦᱩᱭ ᱞᱮᱱ ᱜᱮ ᱛᱤᱱᱟᱹᱜ ᱟᱞᱮ ᱚᱲᱟᱜ ᱦᱚᱲ ᱠᱚ ᱴᱚᱨᱪᱟᱨ ᱞᱮᱫᱮᱭᱟ, ᱵᱟᱝᱟ ᱪᱮᱫᱟᱜ ᱩᱱᱟᱹᱜ ᱫᱤᱱ ᱠᱷᱚᱱ ᱚᱱᱛᱮ ᱨᱮ ᱛᱟᱦᱮᱸ ᱞᱮᱱᱟᱭ ᱟᱨ ᱛᱟᱦᱮᱸ ᱞᱮᱱᱟ ᱫᱷᱚᱨᱚ ᱢᱟᱹᱡᱷᱤ ᱢᱚᱬᱮ ᱠᱚᱴᱷᱮᱱ ᱪᱮᱫᱟᱜ ᱵᱟᱭ ᱞᱟᱹᱭ ᱞᱮᱜᱼᱟ? ᱛᱚ ᱡᱚᱛᱚ ᱠᱟᱛᱷᱟ ᱜᱟᱞᱢᱟᱨᱟᱣ ᱠᱟᱛᱮ ᱱᱟᱜ ᱟᱵᱚ ᱱᱟᱜ ᱰᱤᱥᱤᱥᱚᱱ ᱱᱟᱜ ᱦᱟᱛᱟᱣᱟ᱾ ᱢᱮᱱᱠᱷᱟᱱ ᱩᱱᱟᱹᱜ ᱫᱮᱨᱤ ᱪᱮᱫᱟᱜ ᱠᱚ ᱫᱮᱨᱤᱭᱟᱜᱼᱟ? ᱱᱤᱛᱚᱝ 3 ᱢᱟᱥ ᱠᱚ ᱞᱟᱹᱭᱮᱜᱼᱟ, ᱢᱮᱱᱠᱷᱟᱱ ᱤᱧ ᱞᱟᱹᱭ ᱟᱠᱟᱫ ᱠᱚᱣᱟᱹᱧ ᱱᱟᱜ, ᱛᱚᱛᱷᱟᱯᱤ ᱟᱠᱚ ᱠᱚ ᱞᱟᱹᱭ ᱟᱠᱟᱫ ᱡᱮ 1 ᱪᱟᱸᱫᱚ ᱵᱷᱤᱛᱟᱹᱨ ᱨᱮ ᱱᱟᱜ᱾ ᱛᱚ ᱢᱤᱫ ᱫᱷᱟᱣ ᱵᱤᱪᱟᱹᱨ ᱦᱩᱭ ᱞᱮᱱ ᱜᱮ, ᱟᱨ ᱵᱤᱪᱟᱹᱨ ᱯᱚᱨᱮ ᱡᱟᱦᱟᱸ ᱡᱮᱦᱮᱛᱩ ᱢᱟᱱᱮ ᱵᱤᱪᱟᱹᱨ ᱨᱮᱢᱟ ᱱᱟᱦᱟᱜ ᱱᱚᱣᱟ ᱜᱮ ᱱᱟᱦᱟᱜ ᱧᱮᱞᱚᱜᱚᱜᱼᱟ ᱡᱮ ᱟᱯᱮ ᱚᱲᱟᱜ ᱨᱮᱜᱮ ᱩᱱᱤ ᱜᱤᱫᱽᱨᱟᱹ ᱦᱩᱭ ᱟᱠᱟᱱᱟᱭ, ᱡᱟᱦᱟᱱᱟᱜ ᱜᱮ ᱱᱟᱦᱟᱜ᱾ ᱛᱚ ᱚᱱᱟ ᱫᱚ ᱱᱟᱦᱟᱜ ᱟᱞᱮ ᱪᱮᱛᱟᱱ ᱨᱮᱜᱮ ᱱᱟᱦᱟᱜ ᱫᱟᱭᱤᱛᱛᱚ ᱠᱚ ᱮᱢᱟ ᱞᱮᱭᱟ ᱠᱤ ᱡᱟᱦᱟᱱᱟᱜ ᱜᱮ ᱱᱟᱦᱟᱜ, ᱚᱱᱟ ᱫᱚ ᱱᱟᱦᱟᱜ ᱧᱮᱞᱟᱵᱚᱱ ᱱᱟᱦᱟᱜ᱾ ᱢᱮᱱᱠᱷᱟᱱ ᱯᱳᱭᱞᱳ ᱠᱟᱛᱷᱟ ᱫᱚ ᱱᱚᱣᱟ ᱠᱟᱱᱟ ᱠᱤ ᱟᱞᱮ ᱟᱹᱲᱤᱥ ᱪᱮᱫᱟᱜ ᱞᱮ ᱟᱹᱲᱤᱥ ᱟᱠᱟᱱᱟ, ᱭᱟ ᱩᱱᱟᱹᱜ ᱦᱚᱸ ᱟᱞᱮ ᱚᱲᱟᱜ ᱦᱚᱲ ᱫᱚ ᱱᱤᱨᱢᱟᱭᱟ ᱵᱟᱹᱱᱩᱜ ᱠᱚᱣᱟ, ᱟᱨ ᱩᱱᱟᱹᱜ ᱡᱟᱦᱟᱸ ᱛᱤᱱᱟᱹᱜ ᱱᱮᱜᱮᱴᱤᱵᱷ ᱮ ᱯᱨᱮᱡᱮᱱᱴ ᱟᱠᱟᱫ ᱠᱚᱣᱟ ᱦᱚᱲ ᱥᱟᱢᱟᱝ ᱨᱮ, ᱚᱰᱤᱭᱮᱱᱥ ᱥᱟᱢᱟᱝ ᱨᱮ, ᱩᱱᱟᱹᱜ ᱫᱚ ᱵᱟᱠᱚ ᱚᱱᱠᱟᱱᱟ᱾ ᱤᱧ ᱪᱮᱛᱟᱱ ᱨᱮ ᱠᱟᱛᱷᱟ ᱦᱮᱡ ᱞᱮᱱᱟ ᱴᱷᱤᱠ ᱜᱮᱭᱟ, ᱢᱮᱱᱠᱷᱟᱱ ᱤᱧᱟᱹᱜ ᱯᱷᱮᱢᱤᱞᱤ ᱪᱮᱛᱟᱱ ᱨᱮ ᱡᱟᱦᱟᱸᱭ ᱠᱚ ᱦᱚᱲ ᱱᱤᱛᱚᱝ ᱤᱧ ᱧᱮᱞᱮᱫ ᱠᱚᱣᱟ ᱥᱮ ᱫᱟᱹᱲᱮᱫᱼᱟ ᱠᱚ, ᱟᱨ ᱢᱟᱱᱮ ᱩᱱᱠᱩ ᱟᱹᱲᱤᱥ ᱦᱚᱪᱚ ᱟᱠᱟᱫ ᱠᱚᱣᱟ, ᱢᱮᱱᱠᱷᱟᱱ ᱪᱟᱸᱫᱚ ᱵᱚᱸᱜᱟ ᱦᱚᱸ ᱱᱚᱣᱟ ᱫᱚ ᱵᱟᱭ ᱥᱟᱦᱟᱣᱟ᱾ ᱛᱚ ᱠᱷᱟᱨᱟᱯ ᱴᱟᱭᱤᱢ ᱢᱤᱫ ᱫᱷᱟᱣ ᱢᱤᱫ ᱫᱷᱟᱣ ᱱᱚᱝᱠᱟᱱ ᱦᱤᱡᱩᱜ ᱜᱮᱭᱟ, ᱛᱚ ᱱᱚᱣᱟ ᱡᱚᱛᱚᱧ ᱯᱷᱮᱥ ᱮᱫᱼᱟ ᱱᱟᱦᱟᱜ᱾ ᱟᱨ ᱡᱚᱛᱚ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱤᱱᱯᱷᱞᱩᱭᱮᱱᱥᱟᱨ ᱜᱤᱧ ᱢᱮᱛᱟ ᱠᱚᱣᱟ, ᱛᱚ ᱟᱯᱮ ᱧᱮᱞ ᱯᱮ ᱵᱤᱪᱟᱹᱨ ᱪᱮᱫ ᱦᱩᱭᱩᱜ ᱠᱟᱱᱟ, ᱚᱱᱟ ᱦᱤᱥᱟᱹᱵ ᱛᱮ ᱨᱚᱲ ᱯᱮ᱾ ᱟᱨ ᱠᱷᱟᱹᱞᱤ ᱵᱮᱠᱟᱨ ᱦᱟᱱᱛᱮ ᱱᱟᱛᱮ ᱨᱚᱲ ᱠᱟᱛᱮ ᱢᱤᱫ ᱦᱚᱲ ᱯᱨᱮᱥᱟᱨ ᱟᱞᱚ ᱯᱮ ᱮᱢᱟᱭᱟ᱾ ᱟᱨ ᱠᱤ ᱟᱡ ᱱᱤᱡᱮᱨ ᱪᱮᱛᱟᱱ ᱨᱮ ᱡᱟᱦᱟᱱᱟᱜ ᱤᱭᱟᱹ ᱮᱢᱟ, ᱠᱤ ᱟᱯᱮ ᱪᱮᱛᱟᱱ ᱨᱮ ᱡᱟᱦᱟᱱᱟᱜ ᱮᱠᱥᱮᱱ ᱮ ᱦᱟᱛᱟᱣᱟ, ᱛᱚ ᱟᱯᱮ ᱵᱟᱲᱮ ᱪᱤᱱᱛᱟᱹᱭ ᱯᱮ ᱠᱤ ᱤᱧ ᱚᱠᱟ ᱞᱮᱠᱟ ᱥᱤᱪᱩᱭᱮᱥᱚᱱ ᱨᱮ ᱤᱧ ᱱᱚᱣᱟ ᱠᱚ ᱡᱤᱱᱤᱥ ᱤᱧ ᱯᱷᱮᱥ ᱮᱭᱟ᱾ ᱛᱚ ᱚᱱᱟᱜᱮ, ᱢᱟᱲᱟᱝ ᱥᱮᱫ ᱡᱚᱛᱚ ᱪᱟᱸᱫᱚ ᱵᱚᱸᱜᱟ ᱪᱮᱛᱟᱱ ᱨᱮ ᱢᱮᱱᱟᱜᱼᱟ᱾ ᱟᱨ ᱚᱱᱟ ᱨᱚᱯᱚᱲ ᱜᱮᱭᱟ ᱱᱟᱦᱟᱜ ᱵᱚᱱ, ᱢᱮᱱᱠᱷᱟᱱ ᱡᱮᱦᱮᱛᱩ ᱩᱱᱟᱹᱜ ᱫᱤᱱ ᱦᱩᱭᱩᱜ ᱠᱟᱱᱟ, ᱩᱱᱠᱩ 3 ᱪᱟᱸᱫᱚ 4 ᱪᱟᱸᱫᱚ ᱠᱚ ᱰᱤᱞᱮᱭᱮᱫᱼᱟ ᱱᱚᱣᱟ ᱢᱤᱴᱤᱝ, ᱟᱨ ᱟᱞᱮ ᱯᱟᱦᱴᱟ ᱠᱷᱚᱱ ᱦᱚᱸ ᱜᱷᱟᱱᱮ ᱜᱷᱟᱱᱮ ᱫᱟᱹᱲ ᱱᱟᱦᱟᱜ ᱵᱟᱭ ᱜᱟᱱᱚᱜᱼᱟ ᱱᱟᱦᱟᱜ᱾ ᱛᱚ ᱟᱠᱚ ᱛᱤᱥ ᱠᱚ ᱟᱠᱚᱣᱟᱜ ᱱᱤᱰᱮᱰ ᱢᱮᱱᱟᱜᱼᱟ ᱱᱟᱦᱟᱜ ᱠᱤ ᱢᱟᱱᱮ ᱡᱟᱹᱨᱩᱨᱟᱛ ᱢᱮᱱᱟᱜᱼᱟ, ᱟᱨ ᱟᱞᱮᱭᱟᱜ ᱦᱚᱸ ᱱᱟᱦᱟᱜ᱾ ᱛᱚ ᱟᱠᱚ ᱛᱤᱥ ᱠᱚ ᱵᱤᱪᱟᱹᱨᱮᱜᱼᱟ ᱱᱟᱦᱟᱜ, ᱟᱨ 1 ᱪᱟᱸᱫᱚ 2 ᱪᱟᱸᱫᱚ ᱫᱤᱱ ᱢᱟ ᱱᱟᱦᱟᱜ ᱚᱞᱨᱮᱰᱤ 2 ᱪᱟᱸᱫᱚᱧ ᱫᱩᱲᱩᱵ ᱮᱱᱟ, ᱟᱨ 2 ᱪᱟᱸᱫᱚ ᱫᱩᱲᱩᱵ ᱠᱟᱛᱮ ᱱᱟᱦᱟᱜ ᱵᱟᱹᱧ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱱᱟᱦᱟᱜ ᱴᱩᱨ ᱦᱚᱸ ᱱᱟᱦᱟᱜ ᱤᱧ ᱥᱴᱟᱨᱴᱮᱜᱼᱟ᱾ ᱛᱤᱥ ᱱᱟᱦᱟᱜ ᱵᱤᱪᱟᱹᱨ ᱦᱩᱭᱩᱜᱼᱟ, ᱤᱱᱟᱹ ᱦᱤᱞᱳᱜ ᱱᱟᱦᱟᱜ ᱯᱷᱟᱭᱱᱟᱞ ᱡᱟᱦᱟᱱᱟᱜ ᱜᱮ ᱱᱟᱦᱟᱜ ᱟᱵᱚ ᱱᱟᱦᱟᱜ ᱵᱚᱱ ᱨᱚᱯᱚᱲᱟ ᱱᱟᱦᱟᱜ᱾ ᱟᱨ ᱚᱱᱟᱜᱮ ᱡᱚᱦᱟᱨ ᱜᱮ ᱦᱤᱨᱞᱟᱹ ᱢᱟᱨᱟᱝ ᱵᱩᱨᱩ᱾ ᱛᱚ ᱟᱯᱮ ᱦᱚᱸ ᱠᱚᱢᱮᱱᱴ ᱨᱮ ᱞᱟᱹᱭ ᱯᱮ ᱡᱮ ᱱᱚᱣᱟ ᱵᱤᱪᱟᱹᱨ ᱪᱮᱫ ᱞᱮᱠᱟ ᱦᱩᱭᱩᱜᱼᱟ, ᱢᱤᱫᱴᱟᱝ ᱵᱟᱹᱦᱩ ᱠᱩᱲᱤ 10 ᱵᱚᱨᱥᱚ ᱥᱮᱱ ᱠᱟᱛᱮ ᱛᱟᱦᱮᱸ ᱠᱟᱛᱮ ᱚᱠᱚᱭ ᱠᱚᱠᱚ ᱫᱚᱦᱚ ᱟᱠᱟᱫ ᱠᱚᱣᱟ ᱪᱮ ᱵᱟᱝᱟ, ᱪᱮ ᱪᱮᱫ ᱞᱮᱠᱟ, ᱟᱨ ᱟᱞᱮᱭᱟᱜ ᱵᱷᱩᱞ ᱢᱮᱱᱟᱜ ᱠᱷᱟᱱ ᱪᱮᱫ, ᱟᱠᱚᱣᱟᱜ ᱵᱷᱩᱞ ᱢᱮᱱᱟᱜ ᱠᱷᱟᱱ ᱪᱮᱫ, ᱡᱚᱛᱚᱣᱟᱜ ᱵᱤᱪᱟᱹᱨ᱾ ᱤᱧ ᱫᱚ ᱵᱟᱹᱧ ᱢᱮᱱᱟ ᱡᱮ ᱱᱚᱰᱮ ᱞᱚᱵᱚᱫᱟ ᱥᱟᱯᱳᱨᱴᱟᱨ, ᱦᱟᱹᱱᱤ ᱢᱟᱫᱷᱚ ᱦᱟᱸᱥᱫᱟ ᱥᱟᱯᱳᱨᱴᱟᱨ, ᱚᱱᱠᱟ ᱫᱚ ᱵᱟᱝᱟ᱾ ᱟᱯᱮ ᱱᱤᱭᱩᱴᱨᱟᱞ ᱨᱮ ᱛᱟᱦᱮᱸ ᱠᱟᱛᱮ ᱵᱤᱪᱟᱹᱨ ᱯᱮ᱾ ᱤᱧ ᱯᱟᱥᱴᱟ ᱦᱚᱸ ᱟᱞᱚᱯᱮ ᱥᱟᱯᱳᱨᱴᱟ ᱠᱤ ᱟᱡ ᱯᱟᱥᱴᱟ ᱦᱚᱸ ᱵᱟᱝᱟ᱾ ᱟᱯᱮ ᱵᱤᱪᱟᱹᱨ, ᱢᱤᱫᱴᱟᱝ ᱵᱤᱪᱟᱹᱨᱤᱭᱟᱹ ᱞᱮᱠᱟ ᱠᱤ ᱦᱚᱸ ᱡᱚᱛᱚ ᱯᱟᱥᱴᱟ ᱥᱚᱢᱟᱱ ᱩᱭᱦᱟᱹᱨ ᱠᱟᱛᱮ ᱟᱯᱮ ᱵᱤᱪᱟᱹᱨ ᱠᱟᱛᱮ ᱞᱟᱹᱭ ᱯᱮ᱾ ᱤᱧ ᱵᱟᱹᱧ ᱪᱟᱦᱟᱣᱟ ᱡᱮ ᱱᱚᱰᱮ ᱞᱚᱵᱚ ᱦᱟᱸᱥᱫᱟ ᱯᱷᱩᱞ ᱥᱟᱯᱳᱨᱴ ᱚᱞ ᱯᱮ, ᱤᱧ ᱵᱟᱹᱧ ᱪᱟᱦᱟᱣᱟ ᱚᱱᱟ ᱠᱤ ᱢᱟᱫᱷᱚ ᱦᱟᱸᱥᱫᱟ ᱯᱷᱩᱞ ᱥᱟᱯᱳᱨᱴ ᱚᱞ ᱯᱮ᱾ ᱟᱯᱮ ᱱᱤᱭᱩᱴᱨᱟᱞ ᱨᱮ ᱛᱟᱦᱮᱸ ᱠᱟᱛᱮ, ᱛᱟᱞᱟ ᱨᱮ ᱛᱟᱦᱮᱸ ᱠᱟᱛᱮ ᱵᱤᱪᱟᱹᱨ ᱯᱮ᱾ ᱚᱠᱚᱭ ᱦᱚᱸ ᱥᱮᱫ ᱦᱚᱸ ᱤᱭᱟᱹ ᱠᱟᱛᱮ, ᱥᱟᱯᱳᱨᱴ ᱠᱟᱛᱮ ᱵᱟᱝᱟ, ᱜᱟᱯᱟ ᱤᱧ ᱯᱟᱞᱮᱫ ᱵᱷᱩᱞᱤᱧ ᱚᱰᱚᱠᱚᱜ, ᱩᱱ ᱡᱚᱠᱷᱟᱜ ᱟᱯᱮᱭᱟᱜ ᱵᱚᱦᱚᱜ ᱦᱚᱲ ᱥᱟᱢᱟᱝ ᱨᱮ ᱟᱨᱚ ᱛᱤᱨᱩᱵᱚᱜ ᱢᱟ ᱠᱤ ᱱᱩᱭ ᱞᱮ ᱥᱟᱯᱳᱨᱴᱮ ᱠᱟᱱ ᱛᱟᱦᱮᱸᱫ, ᱱᱩᱭ ᱠᱷᱟᱹᱛᱤᱨ ᱛᱮ ᱟᱞᱮ ᱢᱟᱱᱮ ᱩᱱᱟᱹᱜ ᱤᱧ ᱠᱩᱥᱤᱭᱟᱭ ᱛᱟᱦᱮᱸᱫ, ᱢᱮᱱᱠᱷᱟᱱ ᱱᱩᱭ ᱠᱷᱟᱹᱛᱤᱨ ᱵᱚᱦᱚᱜ ᱛᱤᱨᱩᱵ ᱮᱱᱟ ᱛᱤᱧ᱾ ᱛᱚ ᱟᱯᱮᱭᱟᱜ ᱱᱤᱭᱩᱴᱨᱟᱞ ᱨᱮ ᱛᱟᱦᱮᱸ ᱠᱟᱛᱮ ᱜᱮ ᱡᱚᱛᱚᱣᱟᱜ ᱵᱤᱪᱟᱹᱨ ᱯᱮ᱾ ᱛᱚ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱧᱟᱯᱟᱢ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱜᱟᱛᱮ ᱠᱚ, ᱢᱩᱪᱟᱹᱫ ᱨᱮ ᱱᱚᱣᱟ ᱵᱷᱤᱰᱤᱭᱳ ᱨᱮᱫᱚ ᱱᱚᱣᱟ ᱜᱤᱧ ᱢᱮᱱ ᱛᱟᱵᱚᱱᱟ ᱡᱮ ᱟᱵᱚ ᱤᱱᱟᱹᱜ ᱫᱤᱱ ᱠᱷᱚᱱᱟᱜ ᱡᱟᱦᱟᱸ ᱵᱚᱱ ᱧᱮᱞ ᱠᱮᱜᱼᱟ ᱵᱚᱱ ᱥᱮᱵᱚᱱ ᱵᱟᱲᱟᱭ ᱠᱟᱜᱼᱟ, ᱦᱳᱭ ᱡᱮ 4-5 ᱢᱟᱹᱦᱱᱟᱹ ᱠᱷᱚᱱᱟᱜ ᱡᱟᱦᱟᱸ ᱱᱟᱦᱟᱜ ᱦᱚᱲ ᱠᱚ ᱵᱤᱪᱟᱹᱨᱮᱫ ᱠᱟᱱᱟ, ᱥᱳᱥᱟᱞ ᱢᱤᱰᱤᱭᱟ ᱨᱮ ᱵᱷᱤᱰᱤᱭᱳ ᱠᱚᱠᱚ ᱵᱮᱱᱟᱣᱮᱫ ᱠᱟᱱᱟ, ᱱᱚᱣᱟ ᱨᱮ ᱡᱟᱦᱟᱸ ᱵᱚᱱ ᱵᱟᱲᱟᱭ ᱧᱟᱢ ᱫᱟᱲᱮᱭᱟᱫᱟ ᱥᱮᱵᱚᱱ ᱵᱟᱲᱟᱭ ᱠᱮᱫᱟ ᱡᱮ ᱵᱚᱞᱮ ᱥᱟᱹᱨᱤ ᱜᱮ ᱵᱚᱞᱮ ᱩᱱᱤ ᱨᱮᱱ ᱟᱡ ᱨᱮᱱ ᱵᱟᱹᱦᱩ ᱠᱟᱱᱟᱭ ᱟᱨ ᱜᱤᱫᱽᱨᱟᱹ ᱠᱟᱱᱟᱭ᱾ ᱟᱨ ᱛᱮᱦᱮᱧᱟᱜ ᱵᱷᱤᱰᱤᱭᱳ ᱨᱮ ᱡᱟᱦᱟᱸ ᱫᱚᱵᱚᱱ ᱥᱴᱮᱴᱢᱮᱱᱴ ᱵᱚᱱ ᱵᱟᱲᱟᱭ ᱠᱮᱫᱟ ᱥᱮ ᱞᱚᱵᱚ ᱦᱟᱸᱥᱫᱟ ᱢᱚᱪᱟ ᱨᱮᱜᱮ ᱡᱟᱦᱟᱸ ᱵᱚᱱ ᱟᱸᱡᱚᱢ ᱠᱮᱫᱟ ᱡᱮ ᱠᱞᱤᱭᱟᱨ ᱩᱛᱟᱹᱨ ᱱᱟᱵᱚᱱ ᱡᱮ ᱟᱥᱚᱞᱮ ᱩᱱᱤ ᱜᱤᱫᱽᱨᱟᱹ ᱫᱚ ᱪᱮᱫ ᱞᱮᱠᱟᱨᱮ ᱩᱱᱤ ᱫᱚ ᱟᱡ ᱨᱮᱱ ᱜᱤᱫᱽᱨᱟᱹ ᱠᱟᱱᱟᱭ ᱥᱮ ᱵᱟᱝ, ᱱᱚᱣᱟ ᱥᱟᱱᱟᱢᱟᱜ ᱵᱚᱱ ᱠᱞᱤᱭᱟᱨ ᱱᱟ ᱛᱮᱦᱮᱧᱟᱜ ᱱᱚᱣᱟ ᱵᱷᱤᱰᱤᱭᱳ ᱨᱮ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱡᱮ 4-5 ᱢᱟᱹᱦᱱᱟᱹ ᱠᱷᱚᱱ ᱡᱟᱦᱟᱸᱭ ᱠᱚ ᱱᱚᱣᱟ ᱯᱮ ᱵᱤᱪᱟᱹᱨᱮᱫ ᱠᱟᱱ ᱥᱮ ᱡᱟᱦᱟᱸᱭ ᱱᱚᱣᱟ ᱤᱛᱤᱦᱟᱥ ᱯᱮ ᱵᱮᱱᱟᱣ ᱠᱮᱫ ᱱᱟᱣᱟ ᱛᱮ, ᱥᱮ ᱡᱟᱦᱟᱸᱭ ᱠᱚᱯᱮ ᱨᱳᱥᱴ ᱠᱮᱫᱮ ᱤᱱᱟᱹᱜ ᱫᱤᱱ ᱠᱷᱚᱱ, ᱡᱟᱦᱟᱸᱭ ᱠᱚ ᱱᱟᱦᱟᱜ ᱱᱚᱣᱟ ᱠᱚ ᱠᱟᱛᱷᱟ ᱠᱚ ᱯᱟᱥᱱᱟᱣᱮᱫ ᱠᱟᱱ ᱛᱟᱦᱮᱱᱚᱜ, ᱥᱟᱱᱟᱢᱟᱜ ᱜᱮ ᱞᱚᱵᱚ ᱦᱟᱸᱥᱫᱟ ᱛᱮᱦᱮᱧ ᱱᱚᱣᱟ ᱵᱷᱤᱰᱤᱭᱳ ᱨᱮᱵᱚᱱ ᱠᱞᱤᱭᱟᱨ ᱱᱟᱵᱚᱱ᱾ ᱤᱧ ᱦᱚᱸ ᱤᱱᱟᱹᱜ ᱫᱤᱱ ᱠᱷᱚᱱᱟᱜ ᱤᱧ ᱢᱮᱱ ᱟᱹᱜᱩᱭᱮᱫ ᱛᱟᱦᱮᱱᱟ ᱡᱮ ᱢᱤᱫ ᱛᱚᱨᱯᱷᱟ ᱵᱤᱪᱟᱹᱨ ᱫᱚ ᱵᱟᱝᱵᱚᱱ ᱠᱚᱨᱟᱣᱟ, ᱥᱟᱱᱟᱢᱟᱜ ᱵᱚᱱ ᱵᱟᱲᱟᱭᱟ, ᱛᱟᱨᱯᱚᱨ ᱵᱚᱱ ᱵᱤᱪᱟᱹᱨᱟ᱾ ᱟᱨ ᱡᱟᱦᱟᱸ ᱵᱚᱱ ᱵᱟᱲᱟᱭᱟ, ᱢᱤᱫ ᱦᱚᱲᱟᱜ ᱚᱞ ᱛᱮᱫᱚ ᱤᱛᱤᱦᱟᱥ ᱫᱚ ᱠᱚᱠᱷᱚᱱᱳ ᱚᱞ ᱫᱚ ᱥᱚᱢᱵᱷᱚᱵ ᱵᱟᱝ ᱠᱟᱱᱟ᱾ ᱟᱭᱢᱟ ᱦᱚᱲᱟᱜ ᱢᱚᱛᱟᱢᱚᱛ ᱟᱨ ᱱᱚᱣᱟ ᱜᱷᱚᱴᱚᱱ ᱫᱚ ᱥᱟᱹᱨᱤ ᱠᱟᱱᱟ ᱥᱮ ᱵᱟᱝ, ᱛᱟᱨᱯᱚᱨᱮ ᱜᱮ ᱱᱟᱦᱟᱜ ᱤᱛᱤᱦᱟᱥ ᱫᱚᱵᱚᱱ ᱚᱞ ᱫᱟᱲᱮᱭᱟᱜᱼᱟ᱾ ᱛᱚ ᱚᱱᱠᱟ ᱜᱮ ᱡᱟᱦᱟᱸᱭ ᱠᱚᱠᱚ ᱵᱤᱪᱟᱹᱨ ᱞᱮᱜᱼᱟ ᱠᱚ, ᱡᱟᱦᱟᱸᱭ ᱠᱚᱠᱚ ᱢᱮᱱᱮᱫ ᱛᱟᱦᱮᱱᱚᱜᱼᱟ, ᱡᱟᱦᱟᱸ ᱮᱞᱤᱜᱮᱥᱚᱱ ᱠᱚ ᱮᱢᱮᱫ ᱛᱟᱦᱮᱱᱚᱜᱼᱟ, ᱥᱟᱱᱟᱢᱟᱜ ᱜᱮ ᱯᱷᱮᱠ ᱜᱮᱭᱟ, ᱥᱟᱱᱟᱢᱟᱜ ᱜᱮ ᱮᱲᱮ ᱠᱟᱛᱷᱟ ᱛᱟᱦᱮᱸ ᱠᱟᱱᱟ᱾ ᱵᱷᱟᱭᱨᱟᱞᱚᱜ ᱠᱷᱟᱹᱛᱤᱨ ᱛᱮ ᱟᱨ ᱮᱲᱮ ᱠᱟᱛᱷᱟ ᱢᱮᱱ ᱠᱷᱟᱹᱛᱤᱨ ᱛᱮ ᱟᱹᱰᱤ ᱟᱹᱰᱤ ᱯᱚᱭᱥᱟ ᱠᱚ ᱤᱱᱠᱟᱢ ᱠᱮᱜᱼᱟ ᱠᱚ᱾ ᱟᱫᱚ ᱱᱤᱛ ᱫᱚ ᱯᱷᱟᱭᱱᱟᱞᱤ ᱟᱵᱚ ᱵᱚᱱ ᱵᱟᱲᱟᱭ ᱧᱟᱢ ᱫᱟᱲᱮᱭᱟᱫᱟ᱾ ᱟᱨ ᱤᱧ ᱦᱚᱸ ᱱᱚᱣᱟ ᱜᱤᱧ ᱢᱮᱱᱟ ᱡᱮ ᱤᱛᱤᱦᱟᱥ ᱚᱞ ᱞᱟᱹᱜᱤᱫ ᱫᱚ ᱡᱚᱛᱚ ᱦᱚᱲᱟᱜ ᱜᱮ ᱢᱚᱛᱟᱢᱚᱛ ᱟᱨ ᱡᱚᱛᱚ ᱠᱟᱛᱷᱟ ᱵᱟᱲᱟᱭ ᱠᱟᱛᱮ ᱜᱮ ᱤᱛᱤᱦᱟᱥ ᱡᱟᱛᱮ ᱵᱚᱱ ᱚᱞ ᱢᱟ ᱟᱨ ᱱᱚᱝᱠᱟ ᱜᱮᱵᱚᱱ ᱵᱤᱪᱟᱹᱨ ᱢᱟ᱾ ᱛᱚ ᱯᱷᱟᱭᱱᱟᱞᱤ ᱜᱟᱛᱮ ᱠᱚ, ᱛᱮᱦᱮᱧ ᱫᱚᱵᱚᱱ ᱵᱟᱲᱟᱭ ᱧᱟᱢ ᱫᱟᱲᱮᱭᱟᱫᱟ ᱡᱮ ᱩᱱᱤ ᱜᱤᱫᱽᱨᱟᱹ ᱫᱚ ᱚᱠᱚᱭ ᱨᱮᱱᱮ ᱛᱟᱦᱮᱸ ᱠᱟᱱᱟ᱾ ᱟᱨ ᱤᱧ ᱦᱚᱸ ᱱᱚᱣᱟ ᱜᱮ ᱮᱦᱚᱵ ᱠᱷᱚᱱᱟᱜ ᱤᱧ ᱢᱮᱱᱮᱫ ᱠᱟᱱ ᱛᱟᱦᱮᱱᱟ ᱡᱮ ᱤᱱᱟᱹᱜ ᱫᱤᱱ ᱠᱷᱚᱱᱟᱜ ᱱᱩᱠᱩ ᱫᱚ ᱚᱠᱟ ᱨᱮᱠᱚ ᱛᱟᱦᱮᱸ ᱠᱟᱱᱟ, ᱱᱩᱠᱩ ᱠᱩᱲᱤ ᱚᱲᱟᱜ ᱨᱮᱱ ᱫᱚ ᱚᱠᱟ ᱨᱮᱠᱚ ᱛᱟᱦᱮᱸ ᱠᱟᱱᱟ, ᱪᱮᱫᱟᱜ ᱤᱱ ᱫᱷᱟᱹᱵᱤᱡ ᱫᱚ ᱵᱤᱪᱟᱹᱨ ᱪᱮᱫᱟᱜ ᱵᱟᱠᱚ ᱠᱷᱚᱡᱚᱜ ᱠᱟᱱ ᱛᱟᱦᱮᱱᱟ᱾ ᱛᱚ I hope ᱜᱟᱛᱮ ᱠᱚ, ᱛᱮᱦᱮᱧᱟᱜ ᱵᱷᱤᱰᱤᱭᱳ ᱯᱮ ᱠᱩᱥᱤᱭᱟᱫᱟ, ᱠᱩᱥᱤᱭᱟᱜ ᱠᱷᱟᱱ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ ᱥᱟᱱᱟᱢ ᱠᱚ ᱮᱱᱠᱷᱟᱱ ᱡᱚᱦᱟᱨ᱾